ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱤᱥᱚᱨᱟᱜ ᱥᱚᱱᱚᱛ ᱢᱚᱱᱫᱤᱨ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱟᱥᱟ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱟᱥᱟ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱦᱟᱨᱟ ᱦᱩᱭᱩᱜ ᱛᱟᱢᱟ, ᱟᱢᱟᱜ ᱜᱮ ᱥᱟᱦᱟᱨᱟ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱠᱟᱹᱱᱟᱹᱧ ᱱᱚᱣᱟ ᱡᱤᱭᱚᱱ᱾ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱱᱤᱭᱟᱹ ᱢᱚᱡᱽ ᱚᱠᱛᱮ ᱞᱟᱹᱜᱤᱫ, ᱚᱠᱟᱴᱟᱜ ᱫᱚ ᱤᱥᱚᱨ ᱟᱵᱚ ᱡᱚᱛᱚ ᱦᱚᱲᱮ ᱮᱢ ᱠᱟᱜ ᱵᱚᱱᱟ᱾ ᱪᱟᱞᱟᱣᱮᱱ ᱫᱤᱱ ᱨᱮ ᱞᱟᱜᱟᱛᱟᱨ ᱤᱥᱚᱨᱟᱜ ᱠᱟᱛᱷᱟ ᱠᱷᱚᱡ ᱵᱚᱱ ᱩᱥᱠᱩᱨ ᱦᱚᱪᱚ ᱟᱠᱟᱱᱟ, ᱟᱨ ᱢᱟᱨᱟᱝ ᱫᱤᱱ ᱡᱚᱠᱷᱮᱡ ᱯᱟᱥᱮᱡ ᱛᱷᱚᱲᱟ ᱫᱤᱱ ᱞᱟᱹᱜᱤᱫ ᱚᱱᱞᱟᱭᱤᱱ ᱥᱟᱱᱛᱟᱞᱤ ᱵᱟᱭᱵᱮᱞ ᱥᱴᱟᱰᱤ ᱫᱚ ᱵᱟᱝ ᱦᱩᱭᱩᱜ ᱠᱟᱱ ᱛᱟᱦᱮᱱᱟ᱾ ᱟᱹᱰᱤ ᱡᱚᱛᱚ ᱦᱚᱲ ᱜᱮ ᱟᱹᱰᱤ ᱵᱮᱥᱛᱚ ᱵᱚᱱ ᱛᱟᱦᱮᱸ ᱠᱟᱱᱟ, ᱢᱮᱱᱠᱷᱟᱱ ᱟᱨᱦᱚᱸ ᱢᱚᱡᱽ ᱚᱠᱛᱮ ᱤᱥᱚᱨᱮ ᱮᱢ ᱠᱟᱜ ᱵᱚᱱᱟ, ᱡᱮᱢᱚᱱ ᱤᱥᱚᱨᱟᱜ ᱠᱟᱛᱷᱟ ᱵᱚᱱ ᱟᱸᱡᱚᱢ ᱫᱟᱲᱮᱭᱟᱜ ᱟᱨ ᱩᱱᱤᱭᱟᱜ ᱢᱟᱱ ᱟᱨ ᱢᱚᱦᱤᱢᱟ ᱞᱟᱹᱜᱤᱫ ᱡᱤᱭᱚᱱ ᱵᱚᱱ ᱠᱷᱮᱢᱟᱣ ᱫᱟᱲᱮᱭᱟᱜ᱾ ᱫᱮᱞᱟ ᱵᱚᱱ ᱠᱚᱭ ᱡᱚᱝᱟ ᱟᱨ ᱤᱥᱚᱨ ᱴᱷᱮᱱ ᱵᱚᱱ ᱥᱩᱨᱩᱜᱼᱟ, ᱡᱮᱢᱚᱱ ᱛᱮᱦᱮᱧᱟᱜ ᱵᱟᱭᱵᱮᱞ ᱥᱴᱟᱰᱤ ᱨᱮ ᱤᱥᱚᱨᱟᱜ ᱠᱟᱛᱷᱟ ᱦᱚᱛᱮᱛᱮ ᱟᱵᱚ ᱡᱚᱛᱚ ᱦᱚᱲ ᱡᱮᱢᱚᱱ ᱩᱥᱠᱩᱨ ᱵᱚᱱ ᱧᱟᱢ ᱟᱨ ᱤᱥᱚᱨ ᱪᱮᱫ ᱪᱤᱠᱟ ᱥᱟᱱᱟᱭᱮᱫᱮ ᱠᱟᱱ, ᱚᱱᱟ ᱡᱮᱢᱚᱱ ᱟᱵᱚᱣᱟᱜ ᱡᱤᱭᱚᱱ ᱨᱮ ᱵᱚᱱ ᱟᱴᱠᱟᱨ ᱧᱟᱢ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱮᱢᱮᱫ ᱠᱟᱱᱟ ᱛᱮᱦᱮᱧᱟᱜ ᱟᱹᱰᱤ ᱫᱟᱢᱟᱱᱟᱜ ᱥᱚᱢᱚᱭ ᱞᱟᱹᱜᱤᱫ, ᱚᱠᱟᱴᱟᱜ ᱫᱚ ᱟᱢᱮᱢ ᱮᱢ ᱠᱟᱣ ᱞᱮ᱾ ᱯᱨᱚᱵᱷᱩ, ᱛᱮᱦᱮᱧᱟᱜ ᱵᱟᱭᱵᱮᱞ ᱥᱴᱟᱰᱤ ᱨᱮ ᱟᱢᱜᱮ ᱜᱚᱲᱚ ᱟᱨ ᱵᱷᱚᱨ ᱟᱞᱮ ᱢᱮ, ᱡᱮᱢᱚᱱ ᱟᱢᱟᱜ ᱠᱟᱛᱷᱟ ᱦᱚᱛᱮᱛᱮ ᱩᱥᱠᱩᱨ ᱞᱮ ᱧᱟᱢ ᱟᱨ ᱱᱤᱭᱟᱹ ᱫᱷᱟᱹᱨᱛᱤ ᱴᱩᱰᱟᱹᱝ ᱨᱮ ᱪᱮᱫ ᱞᱮᱠᱟ ᱟᱞᱮᱭᱟᱜ ᱡᱤᱭᱚᱱ ᱛᱟᱦᱮᱱ ᱡᱟᱹᱨᱩᱲ ᱠᱟᱱᱟ, ᱟᱢ ᱦᱚᱛᱮᱛᱮ ᱚᱠᱟᱴᱟᱜ ᱡᱤᱭᱚᱱ ᱞᱮ ᱧᱟᱢ ᱠᱟᱜ, ᱯᱨᱚᱵᱷᱩ, ᱚᱱᱟ ᱡᱤᱭᱚᱱ ᱨᱮ ᱪᱮᱫ ᱞᱮᱠᱟᱛᱮ ᱛᱟᱲᱟᱢ ᱤᱫᱤ ᱡᱟᱹᱨᱩᱲ ᱠᱟᱱᱟ, ᱯᱨᱚᱵᱷᱩ, ᱟᱢᱜᱮ ᱜᱚᱲᱚ ᱟᱞᱮ ᱢᱮ, ᱟᱹᱭᱩᱨ ᱞᱮ ᱢᱮ᱾ ᱟᱨ ᱚᱱᱟ ᱞᱟᱹᱜᱤᱫ ᱛᱮ ᱟᱞᱮ ᱡᱚᱛᱚ ᱦᱚᱲ, ᱯᱨᱚᱵᱷᱩ, ᱜᱚᱴᱟ ᱫᱤᱥᱚᱢ ᱠᱷᱚᱡ, ᱯᱨᱚᱵᱷᱩ, ᱡᱩᱫᱟᱹ ᱡᱩᱫᱟᱹ ᱫᱤᱥᱚᱢ ᱠᱷᱚᱡ ᱞᱮ ᱡᱟᱨᱣᱟ ᱟᱠᱟᱱ ᱯᱨᱚᱵᱷᱩ, ᱟᱞᱮ ᱥᱟᱱᱛᱟᱞ ᱡᱟᱹᱛ ᱨᱮ ᱯᱨᱚᱵᱷᱩ ᱚᱠᱟᱴᱟᱜ ᱧᱩᱛ ᱟᱨ ᱯᱨᱚᱵᱷᱩ ᱵᱮᱫᱷᱚᱨᱚᱢᱟᱜ ᱡᱤᱱᱤᱥ ᱠᱚ ᱦᱮᱱᱟᱜ, ᱚᱱᱟ ᱡᱮᱢᱚᱱ ᱯᱨᱚᱵᱷᱩ ᱟᱢᱟᱜ ᱠᱟᱛᱷᱟ ᱦᱚᱛᱮ ᱛᱮ ᱯᱨᱚᱵᱷᱩ ᱡᱚᱛᱚ ᱵᱟᱹᱲᱤᱡᱟᱜ ᱠᱚ ᱡᱮᱢᱚᱱ ᱚᱪᱚᱜ ᱪᱟᱵᱟ, ᱚᱱᱟ ᱞᱟᱹᱜᱤᱫ ᱛᱮ ᱟᱢ ᱴᱷᱮᱱ ᱞᱮ ᱥᱩᱨᱩᱜ ᱠᱟᱱᱟ᱾ ᱟᱢ ᱫᱚ ᱟᱞᱮ ᱨᱮᱱ ᱵᱟᱵᱟᱧᱪᱟᱣ ᱤᱥᱥᱚᱨ ᱠᱟᱱᱟᱢ, ᱵᱟᱧᱪᱟᱣ ᱞᱮᱢᱮ ᱯᱨᱚᱵᱷᱩ᱾ ᱫᱟᱭᱟᱣᱟᱞᱮ ᱢᱮ, ᱜᱚᱲᱚᱣᱟᱞᱮ ᱢᱮ᱾ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ, ᱟᱢᱮᱱ᱾ ᱥᱟᱹᱨᱤᱜᱮ ᱱᱚᱣᱟ ᱫᱚ ᱤᱥᱥᱚᱨᱟᱜ ᱫᱟᱱ ᱠᱟᱱᱟ, ᱤᱥᱥᱚᱨᱟᱜ ᱢᱟᱱ ᱟᱨ ᱢᱚᱦᱤᱢᱟ ᱞᱟᱹᱜᱤᱫ ᱛᱮ ᱡᱚᱛᱚ ᱦᱚᱲ ᱵᱚᱱ ᱡᱟᱨᱣᱟ ᱟᱠᱟᱱᱟ᱾ ᱟᱫᱚ ᱛᱤᱦᱤᱧ ᱫᱚ ᱤᱥᱥᱚᱨᱟᱜ ᱠᱟᱛᱷᱟ ᱠᱷᱚᱱ ᱚᱠᱟᱴᱟᱜ ᱤᱧ ᱵᱟᱪᱷᱟᱣ ᱠᱟᱫᱟ ᱥᱮ ᱫᱟᱨᱟ ᱠᱟᱱ ᱫᱤᱱ ᱨᱮᱦᱚᱸ ᱤᱥᱥᱚᱨᱟᱜ ᱠᱟᱛᱷᱟ ᱠᱷᱚᱱ ᱚᱠᱟᱴᱟᱜ ᱤᱧ ᱨᱚᱲᱟ, ᱚᱱᱟ ᱤᱧ ᱫᱚᱧ ᱵᱟᱪᱷᱟᱣ ᱠᱟᱫᱟ ᱡᱚᱦᱚᱱ ᱚᱞ ᱟᱠᱟᱫ ᱵᱷᱟᱜᱮ ᱥᱚᱢᱵᱟᱫ᱾ ᱟᱨ ᱚᱸᱰᱮ ᱠᱷᱚᱡ ᱜᱮ ᱤᱥᱥᱚᱨᱮ ᱜᱚᱲᱚ ᱵᱚᱱᱟ ᱟᱨ ᱥᱚᱢᱚᱭ ᱥᱚᱢᱚᱭ ᱨᱮ ᱤᱥᱥᱚᱨᱟᱜ ᱠᱟᱛᱷᱟ ᱚᱠᱟᱴᱟᱜ ᱫᱚ ᱠᱟᱱᱟ, ᱤᱧ ᱚᱠᱟᱴᱟᱜ ᱤᱧ ᱯᱨᱚᱪᱟᱨᱮᱫ ᱛᱟᱵᱚᱱᱟ, ᱚᱱᱟ ᱫᱚ ᱡᱚᱦᱚᱱ ᱵᱷᱟᱜᱮ ᱥᱚᱢᱵᱟᱫ ᱠᱷᱚᱡ ᱤᱧ ᱫᱟᱨᱟ ᱠᱟᱱ ᱫᱤᱱ ᱨᱮᱦᱚᱸ ᱤᱧ ᱦᱟᱛᱟᱣᱮᱫ ᱛᱟᱵᱚᱱᱟ᱾ ᱟᱨ ᱛᱤᱦᱤᱧ ᱞᱟᱹᱜᱤᱫ ᱛᱮ ᱯᱟᱹᱦᱤᱞ ᱦᱟᱹᱴᱤᱧ ᱚᱠᱟᱴᱟᱜ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ ᱠᱟᱱᱟ, ᱚᱸᱰᱮ ᱠᱷᱚᱡ ᱛᱷᱚᱲᱟ ᱜᱟᱱᱤᱧ ᱞᱟᱹᱭ ᱵᱚᱱᱟ, ᱢᱤᱫᱴᱮᱡ ᱯᱚᱨᱤᱪᱚᱭ ᱞᱮᱠᱟ᱾ ᱟᱨ ᱱᱚᱣᱟ ᱨᱮ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱵᱟᱵᱚᱛ ᱨᱮ ᱚᱞ ᱠᱟᱱᱟ, ᱯᱨᱚᱵᱷᱩ ᱡᱤᱥᱩ ᱢᱟᱹᱥᱤ ᱟᱵᱚᱨᱮᱱ ᱪᱮᱫ ᱞᱮᱠᱟ ᱟᱹᱭᱩᱨᱤᱡ ᱠᱟᱱᱟᱭ᱾ ᱡᱩᱫᱤ ᱵᱚᱱ ᱧᱮᱞ ᱞᱮᱠᱷᱟᱡ, ᱟᱹᱰᱤ ᱦᱟᱦᱟᱲᱟᱜ ᱞᱮᱠᱟᱛᱮ ᱡᱚᱦᱚᱱ ᱫᱚ ᱱᱚᱣᱟ ᱠᱟᱛᱷᱟᱭ ᱚᱞ ᱠᱟᱫᱟ᱾ ᱫᱮᱞᱟ, ᱡᱚᱛᱚ ᱠᱷᱚᱡ ᱞᱟᱦᱟᱨᱮ ᱤᱧ ᱯᱟᱲᱦᱟᱣᱮᱫ ᱛᱟᱵᱚᱱᱟ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ, ᱯᱟᱹᱦᱤᱞ ᱠᱟᱹᱞᱤ ᱠᱷᱚᱡ ᱯᱮ ᱠᱟᱹᱞᱤ ᱦᱟᱹᱵᱤᱡ᱾ ᱡᱚᱦᱚᱱ ᱵᱷᱟᱜᱮ ᱥᱚᱢᱵᱟᱫ, ᱚᱱᱟ ᱯᱟᱹᱦᱤᱞ ᱦᱟᱹᱴᱤᱧ ᱠᱷᱚᱡ ᱤᱧ ᱯᱟᱲᱦᱟᱣᱮᱫ ᱛᱟᱵᱚᱱᱟ, ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ᱾ ᱱᱚᱰᱮ ᱱᱚᱝᱠᱟ ᱚᱞ ᱠᱟᱱᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱴᱷᱮᱱᱮ ᱛᱟᱦᱮᱸ ᱠᱟᱱᱟ᱾ ᱩᱱᱤ ᱜᱮ ᱮᱛᱚᱦᱚᱵ ᱨᱮ ᱤᱥᱥᱚᱨ ᱴᱷᱮᱱᱮ ᱛᱟᱦᱮᱸ ᱠᱟᱱᱟ᱾ ᱥᱟᱱᱟᱢᱟᱜ ᱠᱚᱜᱮ ᱩᱱᱤ ᱦᱚᱛᱮᱛᱮ ᱦᱩᱭᱮᱱᱟ᱾ ᱟᱨ ᱩᱱᱤ ᱵᱮᱜᱚᱨ ᱫᱚ ᱢᱤᱫ ᱜᱚᱴᱮᱱ ᱦᱚᱸ ᱵᱟᱝ ᱦᱩᱭ ᱞᱮᱱᱟ, ᱚᱱᱮ ᱚᱠᱟ ᱦᱩᱭ ᱟᱠᱟᱱ᱾ ᱪᱮᱫ ᱞᱮᱠᱟ ᱵᱚᱱ ᱵᱟᱰᱟᱭ ᱜᱮᱭᱟ, ᱱᱟᱣᱟ ᱱᱤᱭᱚᱢ ᱨᱮ ᱮᱛᱚᱦᱚᱵ ᱨᱮ ᱚᱠᱟᱴᱟᱜ ᱯᱩᱛᱷᱤ ᱵᱚᱱ ᱧᱟᱢᱮᱫ ᱠᱟᱱ, ᱯᱩᱱᱭᱟ ᱵᱷᱟᱜᱮ ᱥᱚᱢᱵᱟᱫ ᱨᱮᱭᱟᱜ ᱯᱩᱛᱷᱤ ᱵᱚᱱ ᱧᱟᱢᱮᱫ ᱠᱟᱱᱟ᱾ ᱟᱨ ᱱᱚᱝᱠᱟ ᱵᱟᱰᱟᱭᱚᱜ ᱠᱟᱱᱟ ᱡᱮ ᱞᱟᱜᱽᱵᱷᱟᱜᱽ ᱥᱚᱱ 85 ᱨᱮ, ᱯᱟᱹᱦᱤᱞ ᱥᱟᱫᱤ ᱨᱮ, 85 ᱨᱮ ᱟᱯᱚᱥᱴᱚᱞ ᱡᱚᱦᱚᱱ ᱦᱚᱛᱮᱛᱮ ᱱᱚᱣᱟ ᱵᱷᱟᱜᱮ ᱥᱚᱢᱵᱟᱫ ᱫᱚ ᱚᱞ ᱞᱮᱱᱟ᱾ ᱟᱨ ᱱᱚᱣᱟ ᱵᱷᱟᱜᱮ ᱥᱚᱢᱵᱟᱫ ᱚᱠᱟᱴᱟᱜ ᱫᱚ ᱡᱚᱦᱚᱱ ᱦᱚᱛᱮᱛᱮ ᱚᱞ ᱞᱟᱦᱟ ᱞᱮᱱ, ᱱᱚᱣᱟ ᱵᱷᱟᱜᱮ ᱥᱚᱢᱵᱟᱫ ᱞᱟᱦᱟᱨᱮ ᱯᱮᱭᱟ ᱥᱚᱢᱵᱟᱫ ᱟᱨᱦᱚᱸ ᱚᱞ ᱦᱚᱪᱚ ᱞᱮᱱᱟ᱾ ᱟᱨ ᱚᱱᱟ ᱠᱚᱫᱚ ᱵᱚᱱ ᱵᱟᱲᱟᱭ ᱜᱮᱭᱟ, ᱚᱠᱟᱴᱟᱜ ᱫᱚ ᱢᱟᱛᱷᱟᱭ ᱚᱞ ᱞᱮᱠᱟᱛᱮ, ᱥᱮ ᱢᱟᱨᱠ ᱚᱞ ᱠᱮᱫᱟᱭ ᱟᱨ ᱞᱩᱠᱮ ᱚᱞ ᱠᱟᱫᱟᱭ᱾ ᱚᱠᱟᱴᱟᱜ ᱨᱮᱫᱚ ᱡᱤᱥᱩ ᱢᱟᱥᱤᱭᱟᱜ ᱚᱠᱟᱴᱟᱜ ᱡᱟᱱᱟᱢ ᱠᱟᱱ, ᱪᱮᱫ ᱞᱮᱠᱟᱛᱮ ᱩᱱᱤᱭᱮ ᱥᱮᱵᱟ ᱠᱮᱫ, ᱚᱱᱟ ᱵᱟᱵᱚᱫ ᱛᱮ ᱵᱚᱱ ᱵᱟᱰᱟᱭ ᱧᱟᱢ ᱮᱫᱟ᱾ ᱡᱚᱦᱚᱱ ᱚᱞ ᱟᱠᱟᱫ ᱵᱷᱟᱜᱮ ᱥᱚᱢᱵᱟᱫ ᱚᱞ ᱞᱟᱦᱟ ᱠᱷᱚᱱ ᱞᱟᱦᱟ ᱨᱮᱜᱮ ᱯᱮᱭᱟ ᱵᱷᱟᱜᱮ ᱥᱚᱢᱵᱟᱫ ᱫᱚ ᱚᱠᱟᱴᱟᱜ ᱤᱧ ᱢᱮᱱ ᱠᱮᱫ, ᱚᱱᱟ ᱫᱚ ᱡᱚᱛᱚ ᱦᱚᱲ ᱴᱷᱮᱱ ᱢᱚᱡᱩᱫ ᱫᱚ ᱛᱟᱦᱮᱸ ᱠᱟᱱᱟ᱾ ᱡᱚᱦᱚᱱᱟᱜ ᱚᱞ ᱞᱟᱦᱟ ᱟᱠᱟᱱ ᱵᱷᱟᱜᱮ ᱥᱚᱢᱵᱟᱫ ᱫᱚ ᱯᱟᱹᱦᱤᱞ ᱥᱚᱢᱵᱟᱫ ᱫᱚ ᱵᱟᱝ ᱛᱟᱦᱮᱸ ᱠᱟᱱᱟ, ᱢᱮᱱᱠᱷᱟᱱ ᱚᱱᱠᱟ ᱵᱟᱰᱟᱭᱚᱜ ᱠᱟᱱᱟ ᱡᱮ ᱡᱚᱦᱚᱱᱮ ᱚᱞᱮᱫ ᱠᱟᱱ ᱚᱱᱟ ᱠᱷᱚᱱ ᱞᱟᱦᱟ ᱨᱮᱜᱮ ᱡᱤᱥᱩ ᱢᱟᱹᱥᱤ ᱵᱟᱵᱚᱫ ᱛᱮ, ᱡᱤᱥᱩᱣᱟᱜ ᱚᱠᱟᱴᱟᱜ ᱡᱤᱭᱚᱱ ᱠᱟᱱ, ᱚᱱᱟ ᱵᱟᱵᱚᱫ ᱛᱮ ᱟᱭᱢᱟ ᱦᱚᱲ ᱠᱚ ᱵᱟᱰᱟᱭ ᱞᱮᱫ ᱜᱮᱭᱟ᱾ ᱡᱚᱦᱚᱱᱟᱜ ᱵᱷᱟᱜᱮ ᱥᱚᱢᱵᱟᱫ ᱫᱚ ᱱᱚᱣᱟ ᱤᱭᱟᱹᱛᱮ ᱵᱟᱹᱲᱛᱤ ᱧᱚᱜ ᱟᱵᱚ ᱫᱚ ᱫᱷᱮᱭᱟᱱᱟᱜ ᱡᱟᱹᱨᱩᱲ ᱠᱟᱱ ᱛᱟᱵᱚᱱᱟ, ᱥᱮ ᱢᱮᱛᱟᱜ ᱢᱮ ᱟᱹᱰᱤ ᱢᱚᱦᱚᱛᱯᱩᱨᱱ ᱜᱮᱭᱟ, ᱤᱢᱯᱚᱨᱴᱮᱱᱴ ᱜᱮᱭᱟ᱾ ᱪᱮᱫᱟᱜ ᱡᱮ ᱡᱚᱦᱚᱱ ᱫᱚᱭ ᱡᱤᱥᱩᱣᱟᱜ ᱚᱠᱟᱴᱟᱜ ᱤᱱᱟᱨ ᱴᱤᱢ ᱛᱟᱦᱮᱸ ᱠᱟᱱᱟ, ᱡᱤᱥᱩᱣᱟᱜ ᱚᱠᱟᱴᱟᱜ ᱵᱷᱤᱛᱨᱤ ᱨᱮᱭᱟᱜ ᱚᱠᱟᱴᱟᱜ ᱫᱚᱞ ᱛᱟᱦᱮᱸ ᱠᱟᱱᱟ, ᱡᱤᱥᱩ ᱨᱮᱱ 12ᱴᱤ ᱪᱮᱞᱟ ᱠᱚ ᱛᱟᱦᱮᱸ ᱠᱟᱱᱟ, ᱢᱮᱱᱠᱷᱟᱱ ᱚᱱᱟ ᱪᱮᱞᱟ ᱠᱚ ᱢᱩᱫᱽ ᱨᱮᱦᱚᱸ ᱡᱤᱥᱩ ᱢᱟᱹᱥᱤ ᱫᱚ ᱵᱟᱨᱭᱟ ᱴᱤᱢ ᱮ ᱵᱮᱱᱟᱣ ᱞᱮᱫ ᱠᱚᱣᱟ᱾ ᱯᱮ ᱦᱚᱲ ᱫᱚ ᱡᱟᱣᱜᱮ ᱟᱹᱰᱤ ᱥᱩᱨ ᱨᱮ ᱡᱤᱥᱩ ᱥᱟᱶᱛᱮ ᱠᱚ ᱛᱟᱦᱮᱱ ᱠᱟᱱ ᱛᱟᱦᱮᱸ ᱠᱟᱱᱟ, ᱟᱨ ᱩᱱᱠᱩ ᱜᱮᱧ ᱢᱮᱛᱟᱣ ᱠᱚ ᱠᱟᱱᱟ ᱤᱱᱟᱨ ᱴᱤᱢ, ᱥᱮ ᱢᱮᱛᱟᱜ ᱢᱮ ᱟᱹᱰᱤ ᱥᱩᱨ ᱨᱮ ᱛᱟᱦᱮᱱ ᱴᱤᱢ᱾ ᱟᱨ ᱵᱟᱹᱠᱤ ᱱᱚ ᱦᱚᱲ, ᱱᱚ ᱪᱮᱞᱟ ᱫᱚ, ᱱᱚᱴᱤ ᱪᱮᱞᱟ ᱫᱚ ᱛᱷᱚᱲᱟ ᱜᱟᱱ ᱥᱚᱸᱜᱮ ᱛᱮᱜᱮ ᱠᱚ ᱛᱟᱦᱮᱱ ᱠᱟᱱ ᱛᱟᱦᱮᱱᱟ, ᱢᱮᱱᱠᱷᱟᱱ ᱟᱹᱰᱤ ᱥᱩᱨ ᱨᱮᱫᱚ ᱵᱟᱠᱚ ᱛᱟᱦᱮᱱ ᱠᱟᱱ ᱛᱟᱦᱮᱱᱟ᱾ ᱡᱤᱥᱩ ᱡᱟᱦᱟᱸ ᱨᱮᱜᱮ ᱪᱟᱞᱟᱜ ᱠᱟᱱ ᱛᱟᱦᱮᱱᱟ, ᱟᱡ ᱥᱟᱶᱛᱮ ᱯᱮ ᱦᱚᱲ ᱫᱚ ᱟᱹᱰᱤ ᱥᱩᱨ ᱨᱮ ᱫᱚᱦᱚᱭᱮᱫ ᱠᱚ ᱠᱟᱱ ᱛᱟᱦᱮᱱᱟ, ᱟᱨ ᱩᱱᱠᱩ ᱢᱚᱫᱽᱫᱷᱮ ᱨᱮᱜᱮ ᱡᱚᱦᱚᱱ ᱫᱚ ᱛᱟᱦᱮᱸ ᱠᱟᱱᱟᱭ᱾ ᱟᱨ ᱚᱱᱟ ᱤᱭᱟᱹᱛᱮ ᱡᱚᱦᱚᱱ ᱫᱚ ᱡᱤᱥᱩ ᱢᱟᱹᱥᱤ ᱵᱟᱵᱚᱫ ᱛᱮ ᱟᱹᱰᱤ ᱵᱤᱥ ᱛᱮ ᱟᱵᱚᱭ ᱞᱟᱹᱭ ᱫᱟᱲᱮᱭᱟᱵᱚᱱᱟ᱾ ᱱᱚᱣᱟ ᱵᱷᱟᱜᱮ ᱥᱚᱢᱵᱟᱫ ᱨᱮ 21 ᱦᱟᱹᱴᱤᱧ ᱢᱮᱱᱟᱜᱼᱟ᱾ ᱟᱨ ᱱᱚᱣᱟ 21 ᱵᱷᱚᱨ ᱟᱱᱟᱜ ᱦᱟᱹᱴᱤᱧ ᱨᱮ ᱡᱚᱦᱚᱱ ᱫᱚ ᱯᱨᱚᱵᱷᱩ ᱡᱤᱥᱩ ᱢᱟᱹᱥᱤᱭᱟᱜ ᱟᱭᱢᱟ ᱚᱠᱟᱴᱟᱜ ᱨᱩᱯ ᱠᱟᱱ ᱛᱟᱭᱟ, ᱟᱭᱢᱟ ᱚᱠᱟᱴᱟᱜ ᱪᱤᱛᱨ ᱠᱟᱱ ᱛᱟᱭᱟ, ᱚᱱᱟ ᱟᱵᱚᱭ ᱞᱟᱹᱭ ᱥᱚᱫᱚᱨᱮᱫ ᱵᱚᱱᱟ᱾ ᱡᱩᱫᱤ ᱵᱚᱱ ᱯᱟᱲᱦᱟᱣ ᱞᱮᱠᱷᱟᱡ ᱱᱚᱣᱟ ᱵᱷᱟᱜᱮ ᱥᱚᱢᱵᱟᱫ ᱨᱮ ᱵᱚᱱ ᱧᱟᱢ ᱫᱟᱲᱮᱭᱟᱜᱼᱟ, ᱵᱷᱟᱜᱮ ᱥᱚᱢᱵᱟᱫ ᱨᱮ ᱡᱚᱦᱚᱱᱮ ᱢᱮᱱᱮᱫ ᱠᱟᱱᱟ ᱡᱮ ᱡᱤᱥᱩ ᱫᱚ ᱡᱤᱭᱚᱱ ᱨᱮᱭᱟᱜ ᱫᱟᱜ ᱠᱟᱱᱟᱭ᱾ ᱡᱤᱥᱩ ᱫᱚ ᱡᱤᱭᱚᱱ ᱨᱮᱱᱟᱜ ᱯᱤᱴᱷᱟᱹ ᱠᱟᱱᱟᱭ᱾ ᱡᱤᱥᱩ ᱫᱚ ᱦᱚᱨ ᱛᱮᱫ ᱠᱟᱱᱟᱭ᱾ ᱥᱟᱹᱨᱤᱭᱟᱜ ᱛᱮᱫ ᱫᱚ ᱡᱤᱥᱩ ᱠᱟᱱᱟᱭ᱾ ᱟᱨ ᱚᱱᱠᱟ ᱞᱮᱠᱟᱛᱮ ᱡᱩᱫᱤ ᱵᱚᱱ ᱧᱮᱞ ᱞᱮᱠᱷᱟᱡ, ᱡᱚᱦᱚᱱ ᱫᱚ ᱱᱚᱣᱟ 21 ᱦᱟᱹᱴᱤᱧ ᱨᱮ ᱡᱤᱥᱩ ᱵᱟᱵᱚᱫ ᱛᱮ ᱟᱭᱢᱟ ᱚᱱᱠᱟᱱᱟᱜ ᱨᱩᱯ ᱮ ᱩᱫᱩᱜ ᱵᱚᱱ ᱠᱟᱱᱟᱭ, ᱚᱱᱠᱟᱱᱟᱜ ᱪᱤᱛᱨᱮ ᱩᱫᱩᱜ ᱵᱚᱱ ᱠᱟᱱᱟᱭ, ᱚᱠᱟᱴᱟᱜ ᱫᱚ ᱟᱵᱚ ᱫᱚ ᱫᱤᱱᱟᱹᱢ ᱦᱤᱞᱳᱜ ᱨᱮᱭᱟᱜ ᱞᱟᱲᱪᱟᱲ ᱨᱮᱵᱚᱱ ᱵᱟᱰᱟᱭ ᱜᱮᱭᱟ ᱥᱮ ᱢᱮᱛᱟᱜ ᱵᱚᱱ, ᱚᱱᱟ ᱫᱚ ᱯᱟᱥᱮᱡ ᱵᱚᱱ ᱟᱹᱰᱤ ᱢᱚᱡᱽ ᱛᱮ ᱚᱱᱟ ᱠᱚ ᱵᱟᱵᱚᱫ ᱛᱮᱵᱚᱱ ᱪᱮᱫ ᱫᱟᱲᱮᱭᱟᱜᱼᱟ᱾ ᱢᱤᱫᱴᱷᱮᱱ ᱫᱚ ᱱᱚᱝᱠᱟ ᱦᱚᱸ ᱡᱚᱦᱚᱱᱮ ᱞᱟᱹᱭ ᱟᱵᱚᱱ ᱠᱟᱱᱟᱭ ᱡᱮ ᱡᱤᱥᱩ ᱫᱚ ᱟᱵᱚᱨᱮᱱ ᱵᱷᱟᱹᱜᱤ ᱜᱩᱯᱤ ᱠᱟᱱᱟᱭ᱾ ᱟᱫᱚ ᱯᱟᱹᱦᱤᱞ ᱦᱟᱹᱴᱤᱧ ᱛᱮᱨᱮ ᱵᱚᱱ ᱧᱮᱞᱮᱫ ᱠᱟᱱ ᱠᱷᱟᱡ, ᱯᱟᱹᱦᱤᱞ ᱦᱟᱹᱴᱤᱧ ᱨᱮ ᱡᱚᱦᱚᱱ ᱫᱚᱭ ᱡᱤᱥᱩ ᱢᱟᱹᱥᱤᱭᱟᱜ ᱚᱠᱟᱴᱟᱜ ᱨᱩᱯ ᱮ ᱟᱵᱚ ᱞᱟᱹᱭ ᱟᱵᱚᱱ ᱠᱟᱱᱟ, ᱥᱚᱫᱚᱨ ᱟᱵᱚᱱ ᱠᱟᱱᱟ, ᱚᱱᱟ ᱫᱚ ᱠᱟᱱᱟ ᱡᱮ ᱡᱤᱥᱩ ᱫᱚᱭ ᱤᱥᱚᱨᱟᱜ ᱠᱟᱛᱷᱟ ᱠᱟᱱᱟᱭ᱾ ᱡᱤᱥᱩ ᱫᱚ ᱤᱥᱚᱨᱟᱜ ᱠᱟᱛᱷᱟ ᱠᱟᱱᱟᱭ᱾ Jesus, the Word of God. ᱡᱤᱥᱩ ᱫᱚᱭ ᱤᱥᱚᱨᱟᱜ ᱠᱟᱛᱷᱟ ᱠᱟᱱᱟᱭ᱾ ᱤᱥᱚᱨᱟᱜ ᱠᱟᱛᱷᱟ, ᱢᱮᱛᱟᱜ ᱢᱮ, ᱡᱤᱥᱩ ᱵᱟᱵᱚᱫ ᱛᱮ ᱟᱭᱢᱟ ᱥᱟᱹᱨᱤᱭᱟᱜ ᱛᱮ ᱩᱱᱤ ᱞᱟᱹᱭ ᱥᱚᱫᱚᱨ ᱟᱵᱚᱱ ᱠᱟᱱᱟᱭ᱾ ᱡᱩᱫᱤ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 18 ᱠᱟᱹᱞᱤ ᱦᱟᱹᱵᱤᱡ ᱵᱚᱱ ᱧᱮᱞ ᱞᱮᱠᱷᱟᱡ, ᱚᱱᱠᱟᱱᱟᱜ ᱟᱹᱰᱤ ᱢᱚᱡᱽ ᱠᱟᱛᱷᱟ ᱞᱟᱹᱭ ᱟᱵᱚᱱ ᱠᱟᱱᱟᱭ, ᱚᱠᱟ ᱢᱚᱫᱽᱫᱷᱮ ᱨᱮ ᱛᱤᱦᱤᱧ ᱫᱚ ᱮᱠᱮᱱ ᱢᱤᱫᱴᱮᱡ ᱠᱟᱛᱷᱟ ᱨᱮ ᱢᱤᱫ ᱜᱷᱟᱹᱲᱤ ᱞᱟᱹᱜᱤᱫ ᱵᱚᱱ ᱜᱟᱞᱢᱟᱨᱟᱣᱟ, ᱢᱤᱫ ᱜᱷᱟᱹᱲᱤ ᱞᱟᱹᱜᱤᱫ ᱵᱚᱱ ᱥᱴᱟᱰᱤᱭᱟ, ᱚᱫᱷᱭᱚᱱ ᱨᱮᱵᱚᱱ ᱥᱮᱞᱮᱫᱚᱜᱼᱟ᱾ ᱱᱚᱣᱟ ᱚᱠᱟᱴᱟᱜ ᱯᱮᱭᱟ ᱥᱟᱹᱨᱤᱭᱟᱜ ᱮ ᱟᱵᱚ ᱥᱟᱢᱟᱝ ᱨᱮ ᱡᱚᱦᱚᱱᱮ ᱞᱟᱹᱭ ᱟᱵᱚᱱ ᱠᱟᱱᱟ, ᱚᱱᱟ ᱢᱚᱫᱽᱫᱷᱮ ᱨᱮ ᱯᱟᱹᱦᱤᱞ ᱥᱟᱹᱨᱤᱭᱟᱜ ᱫᱚ ᱱᱚᱣᱟ ᱠᱟᱱᱟ ᱡᱮ ᱚᱠᱟᱴᱟᱜ ᱠᱟᱛᱷᱟ ᱡᱤᱥᱩ ᱠᱟᱱᱟᱭ, ᱡᱤᱥᱩ ᱫᱚ ᱞᱟᱦᱟ ᱠᱷᱚᱱ ᱢᱮᱱᱟᱭᱟ᱾ ᱢᱮᱛᱟᱜ ᱢᱮ ᱯᱨᱤ ᱮᱠᱡᱤᱥᱴᱮᱱᱴ ᱠᱟᱛᱷᱟ᱾ ᱡᱤᱥᱩ ᱵᱟᱵᱚᱫ ᱛᱮ ᱚᱠᱟᱴᱟᱜ ᱵᱚᱱ ᱯᱟᱲᱦᱟᱣ ᱞᱮᱠᱷᱟᱡ, ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ ᱵᱟᱰᱟᱭᱚᱜ ᱠᱟᱱᱟ, ᱡᱤᱥᱩ ᱫᱚ ᱞᱟᱦᱟ ᱠᱷᱚᱱ ᱜᱮ ᱢᱮᱱᱟᱭᱟ᱾ ᱪᱮᱫ ᱞᱮᱠᱟᱛᱮ? ᱵᱟᱨᱤᱠᱤ ᱛᱮ ᱛᱷᱚᱲᱟ ᱵᱚᱱ ᱧᱮᱞᱟ᱾ ᱩᱱᱤ ᱫᱚ ᱪᱮᱫ ᱞᱮᱠᱟᱛᱮ ᱩᱱᱤ ᱫᱚ ᱞᱟᱦᱟ ᱠᱷᱚᱡ ᱢᱮᱱᱟᱭᱟ? ᱡᱤᱥᱩ ᱢᱟᱹᱥᱤ ᱚᱠᱟᱴᱟᱜ ᱫᱚ ᱤᱥᱚᱨᱟᱜ ᱠᱟᱛᱷᱟ ᱠᱟᱱᱟᱭ, ᱪᱮᱫ ᱞᱮᱠᱟᱛᱮ ᱢᱮᱱᱟᱭᱟ? ᱡᱩᱫᱤ ᱵᱚᱱ ᱧᱮᱞ ᱞᱮᱠᱷᱟᱡ, ᱱᱚᱰᱮ ᱵᱟᱰᱟᱭᱚᱜ ᱠᱟᱱᱟ ᱡᱮ ᱡᱤᱥᱩ ᱫᱚ ᱡᱟᱭᱡᱩᱜᱽ ᱠᱟᱛᱷᱟ ᱠᱟᱱᱟᱭ᱾ ᱡᱤᱥᱩ ᱫᱚ ᱥᱛᱷᱤᱨ, ᱢᱮᱛᱟᱜ ᱢᱮ, ᱚᱴᱚᱞ ᱠᱟᱛᱷᱟ ᱠᱟᱱᱟᱭ, ᱚᱠᱟᱴᱟᱜ ᱫᱚ ᱵᱟᱝ ᱢᱩᱪᱟᱹᱫᱚᱜᱼᱟ, ᱚᱠᱟᱴᱟᱜ ᱫᱚ ᱵᱟᱭ ᱵᱚᱫᱚᱞᱚᱜᱼᱟ, ᱚᱱᱠᱟᱱᱟᱜ ᱠᱟᱛᱷᱟ ᱡᱤᱥᱩ ᱠᱟᱱᱟᱭ᱾ ᱯᱟᱹᱦᱤᱞ ᱠᱟᱹᱞᱤ ᱵᱚᱱ ᱧᱮᱞ ᱞᱮᱠᱷᱟᱡ, ᱮᱛᱚᱦᱚᱵ ᱨᱮ ᱚᱠᱟᱴᱟᱜ ᱯᱟᱹᱦᱤᱞ ᱯᱮᱭᱟ ᱥᱚᱵᱫ ᱚᱞ ᱠᱟᱱᱟ, ᱱᱚᱰᱮ ᱚᱞ ᱠᱟᱱᱟ, "ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ᱾" ᱩᱱᱤ ᱫᱚ, ᱯᱨᱚᱵᱷᱩ ᱡᱤᱥᱩ ᱢᱟᱹᱥᱤ ᱫᱚ ᱠᱟᱛᱷᱟ ᱠᱟᱱᱟᱭ ᱟᱨ ᱩᱱᱤ ᱫᱚ ᱮᱛᱚᱦᱚᱵ ᱨᱮ ᱛᱟᱦᱮᱸ ᱠᱟᱱᱟᱭ᱾ ᱢᱮᱛᱟᱜ ᱢᱮ, ᱩᱱᱤ ᱠᱟᱛᱷᱟ, ᱢᱚᱛᱞᱚᱵ ᱡᱤᱥᱩ ᱫᱚ ᱡᱟᱣᱜᱮᱭᱮ ᱛᱟᱦᱮᱸ ᱠᱟᱱᱟ᱾ ᱱᱚᱝᱠᱟ ᱟᱞᱚᱵᱚᱱ ᱦᱩᱫᱤᱥ ᱢᱟ ᱡᱮ ᱛᱤᱨᱮ ᱵᱮᱛᱞᱮᱦᱮᱢ ᱟᱛᱳ ᱨᱮ ᱡᱤᱥᱩ ᱢᱟᱹᱥᱤ ᱦᱚᱲᱢᱚ ᱥᱮᱫ ᱞᱮᱠᱟᱛᱮ ᱵᱮᱛᱞᱮᱦᱮᱢ ᱟᱛᱳ ᱨᱮ ᱡᱟᱱᱟᱢ ᱮᱱᱟᱭ, ᱚᱸᱰᱮ ᱜᱟᱹᱭ ᱜᱚᱲᱟ ᱨᱮ ᱠᱚ ᱫᱚᱦᱚ ᱠᱮᱫᱮᱭᱟ᱾ ᱩᱱ ᱨᱮᱜᱮ ᱩᱱᱤᱭᱟᱜ ᱚᱥᱛᱤᱛᱣᱚ, ᱩᱱᱤᱭᱟᱜ ᱮᱠᱡᱤᱥᱴᱮᱱᱴ ᱫᱚ ᱦᱮᱡ ᱠᱟᱱᱟ, ᱚᱱᱟ ᱫᱚ ᱟᱞᱚᱵᱚᱱ ᱦᱩᱫᱤᱥ ᱢᱟ᱾ ᱱᱚᱣᱟ ᱠᱟᱛᱷᱟ ᱦᱚᱛᱮ ᱛᱮ ᱵᱟᱰᱟᱭᱚᱜ ᱠᱟᱱᱟ ᱡᱮ ᱵᱮᱛᱞᱮᱦᱮᱢ ᱟᱛᱳ ᱨᱮ ᱡᱟᱱᱟᱢ ᱠᱟᱛᱮ ᱚᱥᱛᱤᱛᱣᱚ ᱨᱮᱫᱚ ᱩᱱᱤ ᱫᱚ ᱵᱟᱭ ᱦᱮᱡ ᱟᱠᱟᱱᱟ, ᱢᱮᱱᱠᱷᱟᱱ ᱮᱛᱚᱦᱚᱵ ᱠᱷᱚᱱ ᱩᱱᱤ ᱫᱚ ᱢᱮᱱᱟᱭᱟ᱾ ᱱᱚᱰᱮ ᱢᱤᱫᱴᱮᱡ ᱥᱚᱵᱫ ᱦᱮᱱᱟᱜᱼᱟ, ᱛᱟᱦᱮᱸ ᱠᱟᱱᱟ᱾ ᱦᱮᱸ? ᱛᱷᱟ, ᱦᱤᱱᱫᱤ ᱨᱮᱠᱚ ᱢᱮᱛᱟᱜᱼᱟ ᱛᱷᱟ, ᱤᱝᱞᱤᱥ ᱨᱮᱠᱚ ᱢᱮᱛᱟᱜᱼᱟ ᱦᱤ ᱣᱟᱡᱽ᱾ ᱛᱟᱦᱮᱸ ᱠᱟᱱᱟ᱾ ᱢᱚᱛᱞᱚᱵ, ᱱᱤᱛ ᱫᱚᱭ ᱵᱟᱭ ᱦᱮᱡ ᱠᱟᱱᱟ, ᱵᱟᱭ ᱦᱮᱡ ᱟᱠᱟᱱᱟ, ᱢᱮᱱᱠᱷᱟᱱ ᱫᱷᱟᱹᱨᱛᱤ ᱥᱤᱨᱡᱟᱹᱣ ᱠᱷᱚᱱᱮ, ᱛᱤᱨᱮ ᱫᱷᱟᱹᱨᱛᱤᱭᱮ ᱥᱤᱨᱡᱟᱹᱣᱮᱱ, ᱫᱷᱟᱹᱨᱛᱤ ᱥᱤᱨᱡᱟᱹᱣ ᱡᱚᱠᱷᱮᱡ ᱠᱷᱚᱱ ᱜᱮ ᱡᱤᱥᱩ ᱫᱚ ᱢᱮᱱᱟᱭᱟ᱾ ᱡᱩᱫᱤ ᱱᱚᱰᱮ ᱜᱮ ᱯᱟᱹᱦᱤᱞ ᱦᱟᱹᱴᱤᱧ ᱨᱮᱜᱮ 6 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱡᱚᱦᱚᱱ ᱵᱟᱯᱛᱤᱥᱤ ᱵᱟᱵᱚᱫ ᱛᱮ ᱚᱞ ᱟᱠᱟᱱᱟ ᱡᱮ ᱡᱚᱦᱚᱱ ᱫᱚ ᱠᱩᱞ ᱚᱪᱚ ᱞᱮᱱᱟᱭ᱾ ᱢᱮᱛᱟᱜ ᱢᱮ, ᱡᱤᱥᱩ ᱢᱟᱹᱥᱤ ᱵᱟᱵᱚᱫ ᱛᱮ ᱞᱟᱹᱭ ᱞᱟᱹᱜᱤᱫ, ᱩᱱᱤᱭᱟᱜ ᱰᱟᱦᱟᱨ ᱡᱩᱛ ᱞᱟᱹᱜᱤᱫ ᱤᱥᱥᱚᱨ ᱫᱚ ᱡᱚᱦᱚᱱᱮ ᱠᱩᱞ ᱠᱮᱫᱮᱭᱟᱭ, ᱡᱚᱦᱚᱱᱮ ᱵᱮᱱᱟᱣ ᱞᱮᱫᱮᱭᱟᱭ᱾ ᱢᱮᱱᱠᱷᱟᱱ ᱡᱤᱥᱩ ᱞᱟᱹᱜᱤᱫ ᱛᱮᱫᱚ ᱚᱱᱠᱟ ᱠᱟᱛᱷᱟ ᱫᱚ ᱵᱟᱝ ᱠᱟᱱᱟ᱾ ᱡᱚᱦᱚᱱ ᱫᱚ ᱠᱩᱞ ᱚᱪᱚ ᱞᱮᱱᱟᱭ, ᱢᱮᱛᱟᱜ ᱢᱮ ᱵᱮᱱᱟᱣ ᱚᱪᱚ ᱞᱮᱱᱟᱭ, ᱢᱮᱱᱠᱷᱟᱱ ᱡᱤᱥᱩ ᱫᱚᱭ ᱞᱟᱦᱟ ᱠᱷᱚᱡ ᱜᱮ ᱛᱟᱦᱮᱸ ᱠᱟᱱᱟ᱾ ᱤᱥᱚᱨᱟᱜ ᱥᱟᱨᱦᱟᱣ ᱦᱩᱭ ᱠᱚᱜ ᱢᱟ, ᱪᱮᱫᱟᱜ ᱡᱮ ᱡᱤᱥᱩ ᱫᱚ ᱡᱟᱭᱡᱩᱜᱽ ᱫᱷᱟᱹᱵᱤᱡ ᱛᱟᱦᱮᱱᱟ᱾ ᱮᱛᱚᱦᱚᱵ ᱠᱷᱚᱡ ᱩᱱᱤ ᱫᱚ ᱢᱮᱱᱟᱭᱟ, ᱫᱷᱟᱹᱨᱛᱤ ᱨᱮᱭᱟᱜ ᱥᱤᱨᱡᱟᱹᱣ ᱛᱤᱨᱮ ᱦᱩᱭᱱᱟ ᱩᱱ ᱡᱚᱠᱷᱚᱡ ᱠᱚ ᱢᱮᱱᱟᱭᱟ, ᱟᱨ ᱚᱱᱟ ᱤᱭᱟᱹᱛᱮ ᱩᱱᱤ ᱫᱚ ᱡᱟᱭᱡᱩᱜᱽ ᱦᱟᱹᱵᱤᱡ ᱛᱟᱦᱮᱱᱟ᱾ ᱤᱵᱨᱤ ᱠᱚ ᱨᱮᱭᱟᱜ ᱪᱤᱴᱷᱤ ᱨᱮᱵᱚᱱ ᱯᱟᱲᱦᱟᱣ ᱞᱮᱠᱷᱟᱡ, ᱚᱱᱟ 13 ᱦᱟᱹᱴᱤᱧ ᱨᱮ, 13 ᱦᱟᱹᱴᱤᱧ ᱨᱮᱭᱟᱜ 8 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱵᱚᱱ ᱵᱟᱰᱟᱭ ᱫᱟᱲᱮᱭᱟᱜᱼᱟ᱾ ᱱᱚᱰᱮ ᱱᱚᱝᱠᱟ ᱚᱞ ᱠᱟᱱᱟ, ᱡᱤᱥᱩ ᱢᱟᱹᱥᱤ ᱫᱚ ᱦᱚᱞᱟ ᱟᱨ ᱛᱤᱦᱤᱧ ᱤᱱᱤ ᱠᱟᱱ ᱜᱮᱭᱟᱭ᱾ ᱡᱤᱥᱩ ᱢᱟᱹᱥᱤ ᱫᱚ ᱦᱚᱞᱟ ᱟᱨ ᱛᱤᱦᱤᱧ ᱤᱱᱤ ᱠᱟᱱ ᱜᱮᱭᱟᱭ᱾ ᱦᱮᱸ, ᱡᱟᱭᱡᱩᱜᱽ ᱦᱟᱹᱵᱤᱡ ᱤᱥᱥᱚᱨᱟᱜ ᱠᱟᱛᱷᱟ ᱩᱱᱤ ᱫᱚ ᱪᱮᱫ ᱞᱮᱠᱟ ᱢᱮᱱᱟᱭᱟ, ᱚᱱᱠᱟ ᱜᱮ ᱛᱟᱦᱮᱱᱟᱭ᱾ ᱡᱤᱥᱩ ᱢᱟᱹᱥᱤ ᱫᱚ ᱡᱟᱣᱜᱮ ᱢᱮᱱᱟᱭᱟ, ᱤᱱᱤ ᱠᱟᱱ ᱜᱮᱭᱟᱭ᱾ ᱛᱤᱨᱮ ᱵᱮᱛᱞᱮᱦᱮᱢ ᱟᱛᱳ ᱨᱮ ᱡᱟᱱᱟᱢ ᱱᱟᱭ, ᱤᱱᱤ ᱠᱟᱱ ᱜᱮᱭᱟᱭ᱾ ᱟᱨ ᱩᱱᱤ ᱫᱚ ᱞᱟᱦᱟ ᱠᱷᱚᱱ ᱜᱮ ᱛᱟᱦᱮᱸ ᱠᱟᱱᱟ, ᱡᱟᱭᱡᱩᱜᱽ ᱦᱟᱹᱵᱤᱡ ᱩᱱᱤ ᱫᱚ ᱤᱱᱠᱟ ᱜᱮ ᱛᱟᱦᱮᱱᱟᱭ᱾ ᱤᱥᱥᱚᱨᱟᱜ ᱠᱟᱛᱷᱟ ᱫᱚ ᱛᱤᱥ ᱦᱚᱸ ᱵᱟᱝ ᱵᱚᱫᱚᱞᱚᱜᱼᱟ᱾ ᱚᱱᱟ ᱤᱭᱟᱹᱛᱮ ᱟᱵᱚ ᱚᱠᱚᱭ ᱢᱟᱹᱥᱤ ᱨᱮᱵᱚᱱ ᱯᱟᱹᱛᱭᱟᱹᱨ ᱠᱚ, ᱤᱥᱥᱚᱨᱟᱜ ᱠᱟᱛᱷᱟ, ᱢᱮᱛᱟᱜ ᱢᱮ ᱡᱤᱥᱩ ᱨᱮ ᱟᱵᱚ ᱫᱚᱵᱚᱱ ᱵᱷᱚᱨᱥᱟ ᱫᱟᱲᱮᱭᱟᱜᱼᱟ᱾ ᱮᱱᱛᱮ ᱩᱱᱤ ᱫᱚ ᱡᱟᱣᱜᱮ ᱟᱵᱚ ᱥᱟᱶᱛᱮ ᱢᱮᱱᱟᱭᱟ ᱟᱨ ᱢᱮᱱᱮᱫ ᱠᱟᱱᱟ, ᱤᱵᱨᱤ ᱠᱚ ᱨᱮᱭᱟᱜ 13 ᱦᱟᱹᱴᱤᱧ ᱨᱮᱭᱟᱜ 5 ᱠᱟᱹᱞᱤ ᱨᱮ, 13 ᱦᱟᱹᱴᱤᱧ ᱨᱮᱭᱟᱜ 5 ᱠᱟᱹᱞᱤ ᱨᱮ, ᱤᱵᱨᱤ ᱠᱚ ᱨᱮᱭᱟᱜ ᱪᱤᱴᱷᱤ ᱨᱮ, ᱵᱟᱝ ᱟᱞᱟᱣ ᱢᱮᱭᱟᱭ ᱟᱨ ᱵᱟᱝ ᱜᱤᱰᱤ ᱢᱮᱭᱟᱭ᱾ ᱟᱨ ᱚᱱᱠᱟ ᱞᱮᱠᱟᱛᱮ ᱵᱚᱱ ᱵᱟᱰᱟᱭ ᱫᱟᱲᱮᱭᱟᱜᱼᱟ ᱡᱮ ᱡᱤᱥᱩ ᱫᱚ ᱞᱟᱦᱟ ᱠᱷᱚᱱ ᱜᱮ ᱢᱮᱱᱟᱭᱟ᱾ ᱪᱮᱫ ᱞᱮᱠᱟᱱᱤᱡ ᱠᱟᱛᱷᱟ ᱠᱟᱱᱟᱭ? ᱚᱠᱟᱴᱟᱜ ᱫᱚ ᱡᱟᱭᱡᱩᱜᱽ ᱦᱟᱹᱵᱤᱡ ᱛᱟᱦᱮᱱᱟᱭ, ᱚᱱᱠᱟᱱᱤᱡ ᱠᱟᱛᱷᱟ ᱠᱟᱱᱟᱭ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱱᱚᱣᱟ ᱥᱟᱹᱨᱤᱭᱟᱜ ᱨᱮ ᱚᱠᱟᱴᱟᱜ ᱫᱚᱵᱚᱱ ᱧᱮᱞ ᱠᱮᱫ ᱡᱮ ᱡᱤᱥᱩ ᱫᱚ ᱯᱟᱹᱦᱤᱞ ᱠᱷᱚᱱ ᱢᱮᱱᱟᱭᱟ, ᱫᱚᱥᱟᱨ ᱡᱤᱱᱤᱥ ᱵᱚᱱ ᱵᱟᱰᱟᱭ ᱫᱟᱲᱮᱭᱟᱜᱼᱟ ᱪᱮᱫ ᱞᱮᱠᱟᱱᱤᱡ ᱠᱟᱛᱷᱟ ᱛᱟᱦᱮᱸ ᱠᱟᱱᱟᱭ᱾ ᱡᱤᱥᱩ ᱫᱚ ᱡᱚᱲᱟᱣ ᱟᱠᱟᱱ ᱠᱟᱛᱷᱟ ᱠᱟᱱᱟᱭ᱾ ᱢᱮᱛᱟᱜ ᱢᱮ, ᱡᱩᱫᱤ ᱵᱚᱱ ᱯᱟᱲᱦᱟᱣ ᱞᱮᱠᱷᱟᱡ ᱯᱟᱹᱦᱤᱞ ᱠᱟᱹᱞᱤ ᱨᱮ, ᱚᱸᱰᱮ ᱫᱚᱥᱟᱨᱟᱜ ᱥᱴᱮᱴᱢᱮᱱᱴ ᱦᱤᱡᱩᱜ ᱠᱟᱱᱟ, ᱠᱟᱛᱷᱟ ᱛᱮᱫ ᱫᱚ ᱤᱥᱥᱚᱨ ᱴᱷᱮᱱᱮ ᱛᱟᱦᱮᱸ ᱠᱟᱱᱟ᱾ ᱢᱮᱛᱟᱜ ᱢᱮ, ᱤᱥᱥᱚᱨ ᱥᱟᱶᱛᱮ ᱛᱟᱦᱮᱸ ᱠᱟᱱᱟ᱾ ᱤᱥᱥᱚᱨᱟᱜ ᱴᱷᱟᱹᱭ, ᱢᱮᱛᱟᱜ ᱢᱮ, ᱤᱥᱥᱚᱨᱟᱜ ᱚᱠᱟᱴᱟᱜ ᱩᱯᱚᱥᱛᱷᱤᱛᱤ ᱠᱟᱱᱟ, ᱚᱱᱟ ᱩᱯᱚᱥᱛᱷᱤᱛᱤ ᱨᱮ ᱢᱤᱫᱴᱮᱡ ᱵᱤᱥᱣᱟᱥᱭᱳᱜᱽᱜᱚ ᱦᱚᱲ, ᱢᱮᱛᱟᱜ ᱢᱮ, ᱵᱮᱠᱛᱤ ᱞᱮᱠᱟ ᱩᱱᱤ ᱥᱟᱢᱟᱝ ᱨᱮ, ᱤᱥᱥᱚᱨ ᱥᱟᱢᱟᱝ ᱨᱮ ᱩᱱᱤ ᱫᱚ ᱛᱟᱦᱮᱸ ᱠᱟᱱᱟ᱾ ᱵᱟᱵᱟ ᱟᱨ ᱦᱚᱯᱚᱱ ᱥᱚᱸᱜᱮ ᱛᱮ ᱠᱤᱱ ᱛᱟᱦᱮᱸ ᱠᱟᱱᱟ᱾ ᱱᱚᱣᱟᱛᱮ ᱵᱟᱰᱟᱭᱚᱜ ᱠᱟᱱᱟ ᱡᱮ ᱡᱤᱥᱩ ᱫᱚ ᱤᱥᱥᱚᱨ ᱠᱟᱱᱟᱭ᱾ ᱟᱨ ᱛᱤᱦᱤᱧ ᱩᱱᱤ ᱨᱮ ᱵᱷᱚᱨᱥᱟ ᱠᱟᱛᱮ ᱵᱚᱱ ᱢᱮᱱ ᱫᱟᱲᱮᱭᱟᱜᱼᱟ ᱡᱮ ᱡᱤᱥᱩ ᱜᱮ ᱥᱟᱹᱨᱤ ᱤᱥᱥᱚᱨ ᱠᱟᱱᱟᱭ, ᱚᱠᱚᱭ ᱫᱚ ᱮᱛᱚᱦᱚᱵ ᱠᱷᱚᱱ ᱢᱮᱱᱟᱭᱟ, ᱱᱚᱣᱟ ᱫᱷᱟᱹᱨᱛᱤ ᱨᱮᱭᱟᱜ ᱥᱤᱨᱡᱟᱹᱣ ᱠᱷᱚᱱ ᱢᱮᱱᱟᱭᱟ, ᱟᱨ ᱚᱠᱚᱭ ᱥᱟᱶᱛᱮ ᱢᱮᱱᱟᱭᱟ? ᱤᱥᱥᱚᱨ ᱴᱷᱮᱱᱮ ᱛᱟᱦᱮᱸ ᱠᱟᱱᱟ᱾ ᱤᱥᱥᱚᱨᱟᱜ ᱢᱚᱱᱮ ᱨᱮ ᱡᱤᱥᱩ ᱫᱚᱭ ᱩᱱ ᱡᱚᱠᱷᱮᱡ ᱫᱚ ᱵᱟᱝ ᱦᱮᱡ ᱠᱟᱱᱟ᱾ ᱛᱤᱨᱮ ᱤᱥᱥᱚᱨᱮ ᱦᱩᱫᱤᱥ ᱠᱮᱫᱟᱭ ᱵᱟᱧᱪᱟᱣ ᱞᱟᱹᱜᱤᱫ, ᱩᱱᱨᱮ ᱡᱤᱥᱩ ᱢᱟᱹᱥᱤᱭᱟᱜ ᱵᱟᱵᱚᱫ ᱛᱮ ᱦᱩᱫᱤᱥ ᱫᱚ ᱵᱟᱝ ᱦᱮᱡ ᱞᱮᱱᱟ᱾ ᱢᱮᱱᱠᱷᱟᱱ ᱢᱟᱱᱣᱟ ᱠᱤᱱ ᱥᱤᱨᱡᱟᱹᱣ ᱮᱱ, ᱚᱱᱟ ᱞᱟᱦᱟ ᱠᱷᱚᱡ ᱜᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱚᱱᱟ ᱨᱮᱭᱟᱜ ᱯᱨᱚᱢᱟᱬ ᱤᱥᱚᱨᱟᱜ ᱠᱟᱛᱷᱟ ᱨᱮᱵᱚᱱ ᱧᱟᱢ ᱫᱟᱲᱮᱭᱟᱜᱼᱟ᱾ ᱱᱚᱣᱟ ᱫᱷᱟᱹᱨᱛᱤ ᱵᱟᱧᱪᱟᱣ ᱨᱮᱱᱟᱜ ᱯᱚᱱᱛᱷᱟ ᱟᱹᱣᱨᱤ ᱵᱮᱱᱟᱜ ᱨᱮ ᱡᱤᱥᱩ ᱫᱚᱭ ᱛᱟᱦᱮᱸ ᱠᱟᱱᱟ᱾ ᱟᱨ ᱪᱤᱠᱟᱹᱛᱮᱵᱚᱱ ᱵᱟᱰᱟᱭ ᱫᱟᱲᱮᱭᱟᱜᱼᱟ, ᱪᱤᱠᱟᱹᱛᱮᱵᱚᱱ ᱵᱩᱡᱷᱟᱹᱣ ᱫᱟᱲᱮᱭᱟᱜᱼᱟ ᱡᱮ ᱩᱱᱤ ᱫᱚ ᱞᱟᱦᱟ ᱠᱷᱚᱡ ᱜᱮ ᱢᱮᱱᱟᱭᱟ ᱢᱮᱱᱛᱮ? ᱩᱱᱟᱹᱜ ᱥᱚᱢᱚᱭ ᱵᱟᱹᱱᱩᱜᱼᱟ ᱡᱮ ᱢᱤᱢᱤᱫ ᱠᱟᱹᱞᱤ ᱵᱚᱱ ᱧᱮᱞᱟ᱾ ᱡᱩᱫᱤ ᱵᱚᱱ ᱧᱮᱞ ᱞᱮᱠᱷᱟᱡ, ᱡᱚᱦᱚᱱ ᱥᱚᱫᱚᱨ ᱚᱞ ᱟᱠᱟᱱ 13 ᱦᱟᱹᱴᱤᱧ ᱨᱮᱭᱟᱜ 8 ᱠᱟᱹᱞᱤ ᱨᱮ ᱚᱸᱰᱮ ᱚᱞ ᱠᱟᱱᱟ, ᱱᱚᱣᱟ ᱫᱷᱟᱹᱨᱛᱤ ᱨᱮᱭᱟᱜ ᱵᱮᱱᱟᱣ ᱞᱟᱦᱟ ᱠᱷᱚᱱ ᱜᱮ ᱢᱤᱫᱴᱮᱡ, ᱢᱮᱛᱟᱜ ᱢᱮ, ᱵᱷᱤᱰᱤᱭᱟᱜ ᱚᱠᱟᱴᱟᱜ ᱫᱟᱲᱮ ᱦᱮᱱᱟᱜᱼᱟ, ᱚᱱᱟ ᱫᱟᱲᱮ ᱦᱚᱛᱮ ᱛᱮ ᱩᱱᱤ ᱫᱚ ᱵᱟᱧᱪᱟᱣ ᱠᱚᱣᱟᱭ, ᱚᱱᱟ ᱵᱟᱵᱚᱫ ᱛᱮ ᱚᱸᱰᱮ ᱵᱷᱚᱵᱤᱥᱵᱟᱱᱤ ᱟᱠᱟᱱᱟ᱾ ᱟᱨ ᱡᱩᱫᱤ ᱵᱚᱱ ᱯᱟᱲᱦᱟᱣ ᱞᱮᱠᱷᱟᱡ ᱤᱯᱷᱤᱥᱤ ᱠᱚ ᱨᱮᱭᱟᱜ ᱪᱤᱴᱷᱤ, ᱚᱱᱟ ᱯᱟᱹᱦᱤᱞ ᱦᱟᱹᱴᱤᱧ ᱨᱮᱭᱟᱜ 4 ᱠᱟᱹᱞᱤ ᱨᱮ ᱚᱸᱰᱮ ᱚᱞ ᱟᱠᱟᱱᱟ ᱡᱮ ᱱᱚᱣᱟ ᱫᱷᱟᱹᱨᱛᱤ ᱨᱮᱭᱟᱜ ᱵᱮᱵᱮᱱᱟᱣ ᱡᱚᱠᱷᱮᱡ ᱠᱷᱚᱱ ᱞᱟᱦᱟ ᱠᱷᱚᱱ ᱜᱮ ᱟᱯᱮ ᱫᱚᱯᱮ ᱢᱟᱹᱥᱤ ᱨᱮᱯᱮ ᱵᱟᱪᱷᱟᱣ ᱦᱚᱪᱚ ᱟᱠᱟᱱᱟ᱾ ᱟᱨ ᱚᱱᱠᱟᱛᱮ ᱵᱟᱰᱟᱭᱚᱜ ᱠᱟᱱᱟ ᱡᱮ ᱢᱟᱹᱥᱤ ᱫᱚ, ᱡᱤᱥᱩ ᱫᱚ ᱤᱥᱥᱚᱨ ᱥᱟᱶ ᱛᱮᱜᱮ ᱛᱟᱦᱮᱸ ᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱛᱤᱨᱮ ᱱᱚᱣᱟ ᱠᱟᱛᱷᱟ ᱵᱟᱵᱚᱫ ᱛᱮᱵᱚᱱ ᱧᱮᱞ ᱞᱮᱠᱷᱟᱡ, ᱟᱹᱰᱤ ᱵᱮᱥ ᱛᱮᱵᱚᱱ ᱟᱨ ᱢᱤᱫᱴᱮᱡ ᱡᱤᱱᱤᱥ ᱵᱚᱱ ᱵᱩᱡᱷᱟᱹᱣ ᱫᱟᱲᱮᱭᱟᱜᱼᱟ ᱡᱮ ᱪᱮᱫ ᱞᱮᱠᱟ ᱵᱚᱱ ᱯᱟᱲᱦᱟᱣ ᱮᱫᱟ, ᱮᱠᱮᱱ ᱤᱱᱟᱹ ᱢᱚᱛᱚ ᱫᱚ ᱵᱟᱝ ᱡᱮ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱥᱮ ᱠᱟᱛᱷᱟ ᱛᱮᱫ ᱫᱚ ᱤᱥᱥᱚᱨ ᱴᱷᱮᱱ ᱛᱟᱦᱮᱸ ᱠᱟᱱᱟ, ᱟᱨ ᱢᱩᱪᱟᱹᱫ ᱨᱮ ᱚᱞ ᱠᱟᱱᱟ ᱡᱮ ᱚᱱᱟ ᱠᱟᱛᱷᱟ ᱜᱮ ᱤᱥᱥᱚᱨᱮ ᱛᱟᱦᱮᱸ ᱠᱟᱱᱟ᱾ ᱢᱮᱛᱟᱜ ᱢᱮ, ᱡᱤᱥᱩ ᱜᱮ ᱤᱥᱥᱚᱨᱮ ᱛᱟᱦᱮᱸ ᱠᱟᱱᱟ᱾ ᱱᱚᱣᱟ ᱡᱩᱫᱤ ᱥᱴᱮᱴᱢᱮᱱᱴ ᱵᱚᱱ ᱧᱮᱞ ᱞᱮᱠᱷᱟᱡ, ᱢᱤᱫᱴᱮᱡ ᱵᱚᱱ ᱢᱮᱱ ᱫᱟᱲᱮᱭᱟᱜᱼᱟ, ᱛᱚᱨᱠᱚ ᱨᱮᱱᱟᱜ ᱢᱤᱫᱴᱮᱡ ᱥᱴᱮᱴᱢᱮᱱᱴ ᱠᱟᱱᱟ᱾ ᱪᱤᱠᱟᱛᱮ ᱡᱤᱥᱩ ᱟᱨ ᱤᱥᱥᱚᱨ ᱫᱚ ᱢᱤᱫ ᱜᱮᱭᱟ ᱠᱤᱱ? ᱡᱩᱫᱤ ᱡᱤᱥᱩ ᱢᱟᱹᱥᱤᱭᱟᱜ ᱡᱤᱭᱚᱱ ᱵᱚᱱ ᱧᱮᱞ ᱞᱮᱠᱷᱟᱡ, ᱛᱚᱵᱮ ᱵᱚᱱ ᱵᱟᱰᱟᱭ ᱫᱟᱲᱮᱭᱟᱜᱼᱟ ᱡᱤᱥᱩ ᱢᱟᱹᱥᱤ ᱫᱚ ᱚᱱᱠᱟᱱᱟᱜ ᱠᱟᱛᱷᱟ ᱱᱚᱣᱟ ᱫᱷᱟᱹᱨᱛᱤ ᱨᱮ ᱟᱡ ᱛᱟᱲᱟᱢ ᱵᱟᱲᱟ ᱠᱟᱛᱮ ᱥᱚᱫᱚᱨ ᱠᱮᱫᱟᱭ, ᱚᱠᱟᱴᱟᱜ ᱫᱚᱵᱚᱱ ᱢᱮᱱ ᱫᱟᱲᱮᱭᱟᱜᱼᱟ ᱢᱤᱫᱴᱮᱡ ᱵᱤᱵᱟᱫᱟᱥᱯᱚᱫ ᱠᱟᱛᱷᱟ ᱛᱟᱦᱮᱸ ᱠᱟᱱᱟ, ᱠᱚᱱᱴᱨᱳᱵᱷᱟᱨᱥᱤᱭᱟᱞ ᱠᱟᱛᱷᱟ ᱛᱟᱦᱮᱸ ᱠᱟᱱᱟ᱾ ᱮᱱᱛᱮ ᱡᱤᱥᱩᱣᱟᱜ ᱡᱤᱭᱚᱱ ᱨᱮ, ᱡᱤᱥᱩᱣᱟᱜ ᱯᱨᱚᱪᱟᱨ ᱨᱮ ᱚᱱᱠᱟᱱᱟᱜ ᱜᱮ ᱥᱟᱸᱫᱮᱥ ᱛᱟᱦᱮᱸ ᱠᱟᱱᱟ, ᱚᱠᱟᱴᱟᱜ ᱫᱚ ᱯᱟᱥᱮᱡ ᱚᱱᱟ ᱡᱩᱜᱽ ᱨᱮᱱ ᱦᱚᱲ ᱫᱚ ᱵᱟᱠᱚ ᱟᱸᱡᱚᱢ ᱧᱟᱢ ᱛᱤᱭᱟᱹᱜ ᱞᱮᱫᱟ᱾ ᱡᱤᱥᱩ ᱢᱟᱹᱥᱤ ᱯᱨᱚᱪᱟᱨᱮᱫ ᱠᱟᱱ ᱛᱟᱦᱮᱱᱟ, "ᱢᱚᱱᱮ ᱩᱪᱩᱨ ᱛᱟᱯᱮ, ᱵᱟᱹᱲᱤᱡᱟᱜ ᱠᱟᱹᱢᱤ ᱠᱷᱚᱱ ᱢᱚᱱᱮ ᱩᱪᱩᱨ ᱛᱟᱯᱮ, ᱥᱮᱨᱢᱟᱣᱟᱜ ᱨᱟᱡᱽ ᱫᱚ ᱦᱮᱡ ᱥᱩᱨ ᱠᱟᱱᱟ᱾" ᱟᱨ ᱡᱚᱦᱚᱱ ᱵᱟᱯᱛᱤᱥᱤ ᱚᱠᱚᱭ ᱛᱟᱦᱮᱸ ᱠᱟᱱᱟ, ᱡᱤᱥᱩ ᱞᱟᱦᱟᱨᱮ ᱦᱮᱡ ᱞᱮᱱ, ᱩᱱᱤ ᱵᱟᱵᱚᱫ ᱛᱮᱵᱚᱱ ᱵᱟᱰᱟᱭ ᱞᱮᱠᱷᱟᱡ, ᱩᱱᱤ ᱦᱚᱸ ᱤᱱᱟᱹ ᱠᱟᱛᱷᱟ ᱜᱮ ᱯᱨᱚᱪᱟᱨ ᱞᱮᱫᱟᱭ᱾ ᱡᱤᱥᱩ ᱢᱟᱹᱥᱤ ᱵᱟᱰᱟᱭ ᱦᱚᱪᱚ ᱵᱚᱱ ᱠᱟᱱᱟᱭ ᱡᱮ ᱟᱵᱚᱣᱟᱜ ᱚᱠᱟᱴᱟᱜ ᱡᱤᱭᱚᱱ ᱠᱟᱱᱟ, ᱚᱱᱟ ᱫᱚ ᱟᱹᱰᱤ ᱢᱩᱥᱠᱤᱞ ᱨᱮ ᱦᱮᱱᱟᱜᱼᱟ᱾ ᱟᱵᱚ ᱫᱚᱵᱚᱱ, ᱤᱥᱥᱚᱨ ᱫᱚ ᱵᱟᱵᱚᱱ ᱥᱮᱸᱫᱽᱨᱟᱭᱮᱫᱮ ᱠᱟᱱᱟ᱾ ᱟᱨ ᱩᱱ ᱡᱚᱠᱷᱮᱡ ᱡᱤᱥᱩ ᱢᱟᱹᱥᱤ ᱯᱨᱚᱪᱟᱨ ᱠᱮᱫ ᱠᱚᱣᱟᱭ᱾ ᱚᱱᱠᱟ ᱟᱹᱭᱠᱟᱹᱜ ᱠᱟᱱᱟ, ᱫᱷᱟᱹᱨᱛᱤ ᱨᱮᱱ ᱦᱚᱲ ᱫᱚᱠᱚ ᱵᱤᱱᱟᱹ ᱟᱹᱭᱩᱨᱤᱡ ᱦᱚᱛᱮᱛᱮ ᱡᱤᱭᱚᱱ ᱠᱚ ᱠᱷᱮᱢᱟᱣᱮᱫ ᱠᱟᱱ ᱛᱟᱦᱮᱱᱟ᱾ ᱟᱨ ᱩᱱ ᱡᱚᱠᱷᱮᱡ ᱯᱨᱚᱵᱷᱩ ᱡᱤᱥᱩ ᱢᱟᱹᱥᱤ ᱫᱚ ᱞᱟᱹᱭᱟᱫ ᱵᱚᱱᱟ, ᱩᱱ ᱡᱚᱠᱷᱮᱡ ᱯᱨᱚᱪᱟᱨᱟᱜ ᱠᱚᱣᱟᱭ ᱡᱮ, "ᱢᱚᱱᱮ ᱩᱪᱩᱨ ᱛᱟᱯᱮ᱾" ᱚᱱᱠᱟ ᱟᱹᱭᱠᱟᱹᱜ ᱠᱟᱱᱟ ᱡᱮ ᱩᱱᱠᱩ ᱨᱮᱱ ᱫᱚ ᱚᱠᱚᱭ ᱜᱮ ᱵᱟᱠᱚ ᱛᱟᱦᱮᱸ ᱠᱟᱱᱟ, ᱟᱹᱭᱩᱨᱤᱡ ᱠᱚ ᱵᱟᱠᱚ ᱛᱟᱦᱮᱸ ᱠᱟᱱᱟ, ᱜᱩᱯᱤᱭᱤᱡ ᱠᱚ ᱵᱟᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱡᱤᱥᱩ ᱫᱚ ᱦᱟᱦᱟᱲᱟ ᱠᱟᱹᱢᱤ ᱠᱚ ᱥᱚᱫᱚᱨ ᱠᱮᱫᱟᱭ᱾ ᱩᱱᱤ ᱫᱚ ᱵᱩᱜᱤ ᱠᱮᱫ ᱠᱚᱣᱟᱭ, ᱚᱠᱚᱭ ᱨᱩᱣᱟᱹ ᱨᱮᱠᱚ ᱛᱟᱦᱮᱸ ᱠᱟᱱ, ᱦᱟᱦᱟᱲᱟ ᱠᱟᱹᱢᱤ ᱠᱚ ᱥᱚᱫᱚᱨ ᱠᱮᱫᱟᱭ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱵᱚᱱ ᱧᱮᱞ ᱞᱮᱠᱷᱟᱡ, ᱩᱱᱤ ᱫᱚ ᱱᱚᱣᱟ ᱦᱚᱸ ᱥᱚᱫᱚᱨ ᱠᱮᱫᱟᱭ ᱡᱮ ᱚᱠᱟᱴᱟᱜ ᱩᱱᱤ ᱵᱟᱵᱚᱫ ᱛᱮ ᱞᱟᱦᱟ ᱠᱷᱚᱱ ᱨᱚᱲ ᱦᱚᱪᱚ ᱞᱮᱱᱟ, ᱵᱷᱚᱵᱤᱥᱫᱚᱠᱛᱟ, ᱚᱠᱚᱭ ᱥᱚᱥᱛᱚᱨ ᱵᱟᱰᱟᱭ ᱦᱚᱲ ᱦᱚᱛᱮᱛᱮ ᱩᱱᱤ ᱵᱟᱵᱚᱫ ᱛᱮ ᱵᱷᱚᱵᱤᱥᱫᱟᱱᱤ ᱦᱚᱪᱚ ᱞᱮᱱᱟ, ᱚᱱᱟ ᱠᱚ ᱠᱟᱛᱷᱟ ᱩᱱᱤ ᱥᱚᱫᱚᱨ ᱠᱮᱫᱟᱭ ᱡᱮ ᱤᱧ ᱫᱚ ᱩᱱᱤ ᱠᱟᱱ ᱜᱤᱭᱟᱹᱧ, ᱚᱠᱚᱭ ᱵᱟᱵᱚᱫ ᱛᱮ ᱟᱯᱮ ᱫᱚ ᱯᱟᱲᱦᱟᱣ ᱠᱟᱫᱟ ᱯᱮ ᱥᱮᱯᱮ ᱵᱟᱰᱟᱭ ᱠᱟᱫᱟ᱾ ᱩᱱᱤ ᱫᱚ ᱥᱚᱫᱚᱨ ᱠᱮᱫᱟᱭ ᱡᱮ ᱡᱤᱥᱩ ᱫᱚ ᱤᱥᱥᱚᱨ ᱥᱮᱫ ᱠᱷᱚᱱ ᱠᱩᱞ ᱟᱠᱟᱱ ᱢᱤᱫᱴᱮᱡ ᱵᱷᱚᱵᱤᱥᱥᱚᱵᱚᱠᱛᱟ ᱠᱟᱱᱟᱭ᱾ ᱛᱤᱨᱮ ᱤᱥᱥᱚᱨ ᱩᱱᱤ ᱠᱩᱞ ᱠᱮᱫᱮᱭᱟ, ᱟᱭᱟᱜ ᱠᱟᱛᱷᱟ ᱨᱮᱭᱟᱜ ᱚᱠᱟᱴᱟᱜ ᱮᱠᱛᱤᱭᱟᱹᱨ ᱩᱱᱤ ᱮᱢᱟᱣᱫᱮᱭᱟ᱾ ᱟᱨ ᱚᱱᱟ ᱤᱭᱟᱹᱛᱮ ᱛᱤᱨᱮ ᱩᱱᱤ ᱨᱚᱲᱮᱫ ᱠᱟᱱ ᱛᱟᱦᱮᱱᱟ, ᱡᱤᱥᱩ ᱢᱟᱹᱥᱤ ᱨᱚᱲᱮᱫ ᱠᱟᱱ ᱛᱟᱦᱮᱱᱟ, ᱩᱱᱤᱭᱟᱜ ᱨᱚᱲ ᱨᱮ, ᱩᱱᱤᱭᱟᱜ ᱯᱨᱚᱪᱟᱨ ᱨᱮ ᱦᱚᱲ ᱠᱚ ᱦᱟᱦᱟᱲᱟᱜ ᱠᱟᱱ ᱛᱟᱦᱮᱱᱟ ᱟᱨ ᱠᱚ ᱢᱮᱱᱮᱫ ᱠᱟᱱ ᱛᱟᱦᱮᱱᱟ, "ᱱᱩᱭ ᱪᱤᱠᱟᱛᱮ ᱚᱱᱠᱟᱱᱟᱜ ᱠᱟᱛᱷᱟ ᱨᱚᱲ ᱫᱟᱲᱮᱭᱟᱜ ᱠᱟᱱᱟ? ᱪᱤᱠᱟᱛᱮ ᱩᱱᱟᱹᱜ ᱮᱠᱛᱤᱭᱟᱹᱨᱤ ᱢᱮᱱᱟᱜ ᱛᱟᱭᱟ, ᱩᱱᱟᱹᱜ ᱚᱫᱷᱤᱠᱟᱨ ᱢᱮᱱᱟᱜ ᱛᱟᱭᱟ ᱟᱨᱮ ᱨᱚᱲ ᱫᱟᱲᱮᱭᱟᱜ ᱠᱟᱱᱟ?" ᱛᱤᱨᱮ ᱚᱱᱠᱟ ᱦᱚᱸ ᱚᱠᱛᱮ ᱦᱮᱡ ᱞᱮᱱᱟ, ᱡᱤᱥᱩ ᱫᱚ ᱱᱚᱣᱟ ᱦᱚᱸ ᱥᱚᱫᱚᱨ ᱠᱮᱫᱟᱭ, "ᱤᱧ ᱟᱨ ᱵᱟᱵᱟ ᱫᱚ ᱥᱚᱢᱟᱱ ᱜᱮᱭᱟᱞᱤᱧ᱾" ᱥᱮ ᱢᱮᱛᱟᱜ ᱢᱮ, "ᱤᱧ ᱫᱚ ᱚᱱᱟᱜᱤᱧ ᱪᱤᱠᱟᱭᱮᱫᱟ, ᱚᱠᱟᱴᱟᱜ ᱫᱚ ᱥᱤᱥᱤᱨᱡᱟᱹᱣᱤᱡ ᱤᱥᱥᱚᱨ, ᱚᱠᱚᱭ ᱫᱚ ᱤᱧ ᱨᱮᱱ ᱵᱟᱵᱟ ᱠᱟᱱᱟᱭ, ᱩᱱᱤᱭᱮ ᱢᱮᱱ ᱠᱟᱣᱫᱤᱧᱟ᱾" ᱟᱨ ᱱᱚᱝᱠᱟᱱᱟᱜ ᱠᱟᱛᱷᱟ ᱟᱸᱡᱚᱢ ᱠᱟᱛᱮ ᱩᱱ ᱡᱚᱠᱷᱮᱡ ᱨᱮᱱ ᱦᱚᱲ ᱫᱚ ᱩᱱᱤ ᱫᱚᱠᱚ ᱦᱤᱨᱠᱷᱟᱹᱣ ᱟᱫᱮᱭᱟ, ᱟᱭᱢᱟ ᱦᱚᱲ ᱠᱚ ᱦᱤᱨᱠᱷᱟᱹᱣ ᱟᱫᱮᱭᱟ᱾ ᱟᱨ ᱡᱩᱫᱤ ᱵᱚᱱ ᱧᱮᱞ ᱞᱮᱠᱷᱟᱡ, ᱩᱱᱤᱭᱟᱜ ᱡᱤᱭᱚᱱ, ᱢᱮᱛᱟᱜ ᱢᱮ, ᱢᱤᱫᱴᱮᱡ ᱠᱚᱱᱴᱨᱳᱵᱷᱟᱨᱥᱤᱭᱟᱞ ᱟᱫᱚᱢ ᱦᱚᱲ ᱠᱚ ᱞᱟᱹᱜᱤᱫ ᱫᱚ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱤ ᱫᱚ ᱚᱱᱠᱟᱱᱤᱡ ᱠᱟᱛᱷᱟ ᱛᱟᱦᱮᱸ ᱠᱟᱱᱟ, ᱚᱠᱚᱭ ᱫᱚ ᱠᱚᱱᱴᱨᱳᱵᱷᱟᱨᱥᱤᱭᱟᱞ ᱛᱟᱦᱮᱸ ᱠᱟᱱᱟ᱾ ᱛᱤᱦᱤᱧ ᱦᱚᱸ ᱡᱩᱫᱤ ᱵᱚᱱ ᱧᱮᱞ ᱞᱮᱠᱷᱟᱡ, ᱛᱤᱦᱤᱧ ᱦᱚᱸ ᱱᱚᱣᱟ ᱜᱮ ᱦᱩᱭᱩᱜ ᱠᱟᱱᱟ᱾ ᱟᱭᱢᱟ ᱦᱚᱲ ᱡᱤᱥᱩ ᱠᱚ ᱵᱟᱰᱟᱭ ᱠᱟᱫᱮ ᱜᱮᱭᱟ, ᱢᱮᱱᱠᱷᱟᱱ ᱢᱤᱫᱴᱮᱡ ᱱᱤᱫᱷᱟᱹᱱ ᱟᱨ ᱱᱚᱢᱨᱚ ᱢᱟᱹᱥᱤ ᱢᱮᱱᱛᱮ ᱫᱚ ᱩᱱᱤ ᱫᱚ ᱵᱟᱠᱚ ᱟᱸᱜᱚᱪ ᱫᱟᱲᱮᱣᱟᱭ ᱠᱟᱱᱟ᱾ ᱢᱤᱫᱴᱮᱡ ᱫᱟᱭᱟᱣᱟᱱᱤᱡ ᱤᱥᱥᱚᱨ ᱠᱟᱱᱟᱭ, ᱢᱤᱫᱴᱮᱡ ᱥᱮᱣᱟᱭ ᱞᱟᱹᱜᱤᱫ ᱦᱮᱡ ᱠᱟᱱᱟᱭ, ᱥᱮ ᱢᱮᱛᱟᱜ ᱢᱮ ᱢᱤᱫᱴᱮᱡ ᱚᱱᱠᱟᱱᱤᱡ ᱤᱥᱥᱚᱨ ᱠᱟᱱᱟᱭ᱾ ᱮᱱ ᱨᱮᱦᱚᱸ ᱛᱤᱨᱮ ᱡᱤᱥᱩ ᱢᱟᱹᱥᱤ ᱵᱟᱵᱚᱫ ᱛᱮ ᱦᱚᱲ ᱠᱚ ᱜᱟᱞᱢᱟᱨᱟᱜ ᱠᱟᱱ ᱠᱷᱟᱡ, ᱢᱮᱱᱮᱫ ᱠᱟᱱ ᱠᱷᱟᱡ, ᱟᱫᱚᱢ ᱦᱚᱲ ᱫᱚᱠᱚ ᱢᱮᱱᱫᱟ, ᱡᱤᱥᱩ ᱢᱟᱹᱥᱤ ᱫᱚ ᱢᱤᱫᱴᱮᱡ ᱢᱟᱦᱟᱥᱚᱭ ᱠᱟᱱᱟᱭ, ᱟᱹᱰᱤ ᱢᱚᱡᱽ ᱢᱟᱦᱟᱥᱚᱭ ᱠᱟᱱᱟᱭ᱾ ᱡᱤᱥᱩ ᱢᱟᱹᱥᱤ ᱫᱚ, ᱦᱮᱸ, ᱥᱮᱣᱟ ᱠᱮᱫ ᱠᱚᱣᱟᱭ, ᱢᱤᱫᱴᱮᱡ ᱟᱹᱰᱤ ᱢᱟᱨᱟᱝ ᱥᱮᱣᱟᱭᱤᱡ ᱠᱟᱱᱟᱭ᱾ ᱥᱮ ᱡᱤᱥᱩ ᱢᱟᱹᱥᱤ ᱫᱚ ᱢᱤᱫᱴᱮᱡ ᱦᱟᱦᱟᱲᱟ ᱠᱟᱹᱢᱤ ᱥᱚᱫᱚᱨ ᱦᱚᱲ ᱠᱟᱱᱟᱭ᱾ ᱡᱤᱥᱩ ᱢᱟᱹᱥᱤ ᱢᱟ ᱜᱚᱡ ᱮᱱ, ᱚᱱᱠᱟ ᱦᱚᱸᱠᱚ ᱜᱟᱞᱢᱟᱨᱟᱜ ᱠᱟᱱᱟ᱾ ᱢᱮᱱᱠᱷᱟᱱ ᱚᱠᱚᱭ ᱦᱚᱸ, ᱟᱹᱰᱤ ᱠᱚᱢ ᱢᱮᱱᱟᱜ ᱠᱚᱣᱟ, ᱢᱮᱛᱟᱜ ᱢᱮ ᱟᱹᱰᱤ ᱠᱚᱢ ᱦᱚᱲ ᱢᱮᱱᱟᱜ ᱠᱚᱣᱟ ᱚᱠᱚᱭ ᱫᱚ ᱡᱤᱥᱩ ᱤᱥᱥᱚᱨ ᱠᱟᱱᱟᱭ ᱢᱮᱱᱛᱮ ᱠᱚ ᱟᱸᱜᱚᱪᱛᱮ ᱠᱟᱱᱟ᱾ ᱯᱷᱤᱞᱤᱯᱤ ᱠᱚ ᱨᱮᱭᱟᱜ ᱪᱤᱴᱷᱤ ᱫᱚᱥᱟᱨ ᱦᱟᱹᱴᱤᱧ ᱨᱮᱭᱟᱜ 5 ᱠᱟᱹᱞᱤ ᱠᱷᱚᱱ 8 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱯᱚᱞᱩᱥ ᱚᱸᱰᱮ, ᱯᱚᱞ ᱚᱯᱚᱥᱴᱚᱞ ᱞᱟᱹᱭ ᱟᱵᱚᱱ ᱠᱟᱱᱟᱭ ᱡᱮ ᱡᱤᱥᱩ ᱫᱚ ᱚᱠᱚᱭ ᱠᱟᱱᱟᱭ ᱢᱮᱱᱛᱮ᱾ ᱩᱱᱤ ᱫᱚ ᱥᱮᱨᱢᱟ ᱠᱷᱚᱱ ᱦᱮᱡ ᱟᱠᱟᱱᱟ ᱟᱨ ᱪᱮᱫ ᱞᱮᱠᱟᱛᱮ ᱩᱱᱤ ᱫᱚ ᱟᱵᱚ ᱢᱟᱱᱣᱟ ᱠᱚ ᱞᱟᱹᱜᱤᱫ ᱩᱱᱤ ᱫᱚ ᱜᱚᱡ ᱦᱚᱪᱚᱭᱮᱱᱟᱭ᱾ ᱡᱟᱦᱟᱱᱟᱜ ᱵᱟᱹᱲᱤᱡ ᱠᱟᱹᱢᱤ ᱵᱟᱭ ᱪᱤᱠᱟ ᱞᱮᱫᱟ, ᱮᱱ ᱨᱮᱦᱚᱸ ᱩᱱᱤ ᱫᱚ ᱠᱟᱹᱭᱟᱱ ᱢᱟᱱᱣᱟ ᱠᱚ ᱞᱟᱹᱜᱤᱫ ᱩᱱᱠᱩᱣᱟᱜ ᱥᱟᱹᱡᱟᱹᱭ ᱟᱡ ᱪᱮᱛᱟᱱ ᱨᱮ ᱦᱟᱛᱟᱣ ᱠᱟᱛᱮ ᱫᱟᱲᱮ ᱢᱮᱱᱛᱮ ᱟᱭᱟᱜ ᱡᱤᱭᱚᱱᱮ ᱟᱞᱟᱭ ᱠᱮᱫᱟ᱾ ᱟᱨ ᱚᱱᱟ ᱤᱭᱟᱹᱛᱮ ᱩᱱᱤ ᱫᱚ ᱟᱹᱰᱤ ᱥᱚᱨᱚᱥ ᱜᱮᱭᱟᱭ᱾ ᱟᱨ ᱚᱱᱟ ᱤᱭᱟᱹᱛᱮ ᱩᱱᱤ ᱫᱚ ᱚᱱᱠᱟᱱᱤᱡ ᱠᱟᱛᱷᱟ ᱠᱟᱱᱟᱭ, ᱚᱠᱟᱴᱟᱜ ᱫᱚ ᱟᱹᱰᱤ ᱩᱥᱟᱹᱨᱟ ᱛᱮ ᱦᱚᱲ ᱫᱚ ᱵᱟᱠᱚ ᱟᱸᱜᱚᱪ ᱫᱟᱲᱮᱣᱟᱭᱟ᱾ ᱞᱮᱠᱤᱱ ᱤᱱᱟᱹ ᱢᱚᱛᱚ ᱫᱚ ᱵᱟᱝ, ᱢᱩᱪᱟᱹᱫ ᱨᱮ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟᱱᱤᱡ ᱠᱟᱛᱷᱟ ᱠᱟᱱᱟᱭ᱾ ᱩᱱᱤ ᱫᱚ ᱢᱤᱫᱴᱮᱡ ᱥᱤᱥᱤᱨᱡᱟᱹᱣᱤᱡ ᱠᱟᱛᱷᱟ ᱠᱟᱱᱟᱭ᱾ ᱦᱤᱱᱫᱤ ᱛᱮᱠᱚ ᱢᱮᱛᱟᱜᱼᱟ ᱥᱨᱤᱡᱽᱱᱟᱛᱢᱚᱠ ᱣᱚᱪᱚᱱ ᱛᱷᱟ᱾ ᱢᱤᱫᱴᱮᱡ ᱨᱚᱪᱱᱟᱛᱢᱚᱠ ᱠᱟᱛᱷᱟᱭ ᱛᱟᱦᱮᱸ ᱠᱟᱱᱟ᱾ ᱪᱮᱫᱟᱜ ᱡᱮ ᱡᱤᱥᱩ ᱴᱷᱮᱱ ᱵᱮᱵᱮᱱᱟᱣᱤᱡ ᱨᱮᱭᱟᱜ, ᱵᱮᱱᱟᱣ ᱨᱮᱭᱟᱜ ᱫᱟᱲᱮ ᱛᱟᱦᱮᱸ ᱠᱟᱱᱟ᱾ ᱟᱨ ᱚᱱᱟ ᱫᱟᱲᱮ ᱛᱮᱜᱮ ᱩᱱᱤ ᱫᱚ ᱱᱚᱣᱟ ᱫᱷᱟᱹᱨᱛᱤᱭᱮ ᱥᱤᱨᱡᱟᱹᱣ ᱞᱮᱫᱟᱭ᱾ ᱩᱱᱤ ᱢᱮᱱ ᱠᱮᱫᱟᱭ ᱟᱨ ᱡᱚᱛᱚᱣᱟᱜ ᱱᱚᱣᱟ ᱫᱷᱟᱹᱨᱛᱤ ᱨᱮ ᱦᱮᱡ ᱮᱱᱟ ᱥᱮ ᱦᱩᱭ ᱮᱱᱟ, ᱵᱮᱱᱟᱣ ᱮᱱᱟ᱾ ᱠᱩᱞᱩᱥᱤ ᱠᱚ ᱨᱮᱭᱟᱜ ᱪᱤᱴᱷᱤ ᱯᱟᱹᱦᱤᱞ ᱦᱟᱹᱴᱤᱧ ᱨᱮᱭᱟᱜ 16 ᱠᱟᱹᱞᱤ ᱟᱨ 17 ᱠᱟᱹᱞᱤ ᱨᱮᱵᱚᱱ ᱯᱟᱲᱦᱟᱣ ᱞᱮᱠᱷᱟᱡ, ᱩᱱᱤ ᱫᱚ ᱢᱤᱫ ᱡᱟᱭᱜᱟ ᱠᱷᱚᱱᱮ ᱨᱚᱲ ᱠᱮᱫᱟᱭ, ᱢᱮᱱ ᱠᱮᱫᱟᱭ, ᱟᱨ ᱡᱚᱛᱚᱣᱟᱜ ᱱᱚᱣᱟ ᱫᱷᱟᱹᱨᱛᱤ ᱨᱮ ᱚᱱᱟ ᱨᱮᱭᱟᱜ ᱚᱥᱛᱤᱛᱣ ᱦᱩᱭ ᱮᱱᱟ᱾ ᱛᱷᱚᱲᱟ ᱜᱟᱱ ᱵᱚᱱ ᱦᱩᱫᱤᱥ ᱢᱟ, ᱱᱚᱣᱟ ᱫᱚ ᱥᱟᱹᱨᱤ ᱤᱥᱥᱚᱨ ᱵᱟᱵᱚᱫ ᱛᱮ ᱵᱚᱱ ᱵᱟᱰᱟᱭ ᱧᱟᱢ ᱮᱫᱟ᱾ ᱡᱤᱥᱩ ᱫᱚ ᱟᱵᱚᱨᱮᱱ ᱤᱥᱥᱚᱨ ᱠᱟᱱᱟᱭ᱾ ᱱᱩᱭ ᱵᱟᱵᱟᱧᱪᱟᱣᱤᱡ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱩᱱᱤ ᱫᱚ ᱠᱟᱹᱭᱮ ᱤᱠᱟᱹ ᱫᱟᱲᱮᱭᱟᱜᱼᱟ᱾ ᱡᱩᱫᱤ ᱩᱱᱤ ᱨᱚᱲ ᱛᱮ, ᱩᱱᱤᱭᱟᱜ ᱟᱲᱟᱝ ᱛᱮ ᱫᱷᱟᱹᱨᱛᱤ ᱥᱤᱨᱡᱟᱹᱣ ᱫᱟᱲᱮᱭᱟᱜ ᱠᱷᱟᱡ, ᱛᱚᱵᱮ ᱩᱱᱤ ᱫᱚ ᱟᱵᱚ ᱢᱤᱢᱤᱫ ᱦᱚᱲᱮ, ᱟᱵᱚᱣᱟᱜ ᱡᱟᱦᱟᱸ ᱞᱮᱠᱟᱱᱟᱜ ᱜᱮ ᱠᱟᱹᱭ ᱢᱮᱱᱟᱜ ᱛᱟᱵᱚᱱ, ᱚᱱᱟᱭᱮ ᱤᱠᱟᱹ ᱫᱟᱲᱮᱭᱟᱜᱼᱟ᱾ ᱢᱮᱛᱟᱜ ᱢᱮ, ᱵᱟᱧᱪᱟᱣ ᱨᱮ ᱮᱠᱮᱱ ᱡᱤᱥᱩ ᱢᱟᱹᱥᱤᱭᱟᱜ ᱜᱮ ᱠᱚᱱᱴᱨᱳᱞ ᱫᱚ ᱦᱮᱱᱟᱜᱼᱟ᱾ ᱚᱠᱚᱭ ᱦᱚᱸ ᱟᱵᱚ ᱢᱟᱱᱣᱟ ᱠᱚ ᱞᱟᱹᱜᱤᱫ, ᱟᱵᱚᱣᱟᱜ ᱵᱮᱫᱷᱚᱨᱚᱢ ᱨᱮᱭᱟᱜ ᱠᱟᱹᱢᱤ ᱞᱟᱹᱜᱤᱫ ᱛᱮ ᱥᱟᱹᱡᱟᱹᱭ ᱫᱚ ᱵᱟᱭ ᱟᱛᱟᱝ ᱠᱟᱫᱟ᱾ ᱮᱠᱮᱱ ᱡᱤᱥᱩ ᱜᱮ ᱟᱵᱚᱣᱟᱜ ᱠᱟᱹᱭ ᱫᱚ ᱟᱛᱟᱝ ᱞᱮᱫᱟᱭ᱾ ᱚᱱᱟ ᱤᱭᱟᱹᱛᱮ ᱵᱟᱧᱪᱟᱣ ᱨᱮᱦᱚᱸ ᱩᱱᱤᱭᱟᱜ ᱜᱮ ᱠᱚᱱᱴᱨᱳᱞ ᱫᱚ, ᱱᱤᱭᱚᱱᱛᱨᱚᱱ ᱫᱚ ᱦᱮᱱᱟᱜᱼᱟ᱾ ᱟᱨ ᱚᱱᱟ ᱤᱭᱟᱹᱛᱮ ᱢᱤᱫᱴᱷᱮᱡ ᱢᱮᱱᱫᱟᱭ, ᱢᱟᱛᱷᱟᱭ ᱚᱞ ᱠᱟᱫ ᱵᱷᱟᱹᱜᱤ ᱥᱚᱢᱵᱟᱫ 28 ᱦᱟᱹᱴᱤᱧ ᱨᱮᱭᱟᱜ 18 ᱠᱟᱹᱞᱤ ᱨᱮᱵᱚᱱ ᱯᱟᱲᱦᱟᱣ ᱞᱮᱠᱷᱟᱡ ᱢᱮᱱᱫᱟᱭ, "ᱥᱮᱨᱢᱟ ᱟᱨ ᱱᱚᱣᱟ ᱫᱷᱟᱹᱨᱛᱤ ᱨᱮᱭᱟᱜ ᱡᱚᱛᱚ ᱮᱠᱛᱤᱭᱟᱹᱨᱤ ᱤᱧ ᱴᱷᱮᱡ ᱦᱮᱱᱟᱜᱼᱟ, ᱤᱧ ᱧᱟᱢ ᱠᱟᱫᱟ᱾" ᱢᱮᱛᱟᱜ ᱢᱮ, ᱡᱟᱦᱟᱱᱟᱜ ᱡᱤᱱᱤᱥ ᱵᱮᱱᱟᱣ ᱨᱮᱭᱟᱜ ᱟᱨ ᱵᱤᱥᱮᱥ ᱠᱟᱭᱛᱮ ᱵᱟᱧᱪᱟᱣ ᱡᱤᱭᱚᱱ ᱮᱢᱚᱜ ᱞᱟᱹᱜᱤᱫ ᱛᱮᱦᱚᱸ ᱡᱤᱥᱩ ᱴᱷᱮᱱ ᱜᱮ ᱚᱱᱟ ᱫᱟᱲᱮ ᱦᱮᱱᱟᱜᱼᱟ᱾ ᱫᱮᱞᱟ ᱟᱫᱚ ᱟᱵᱚ ᱡᱚᱛᱚ ᱦᱚᱲ ᱤᱥᱚᱨ ᱴᱷᱮᱱ ᱵᱚᱱ ᱥᱩᱨᱩᱜᱼᱟ᱾ ᱩᱱᱤ ᱜᱮ ᱟᱵᱚᱨᱮᱱ ᱵᱟᱵᱟᱧᱪᱟᱣᱤᱡ ᱠᱟᱱᱟ᱾ ᱡᱩᱫᱤ ᱟᱢ ᱛᱮᱦᱮᱧ ᱥᱚᱝᱜᱷᱚᱨᱥ ᱨᱮ ᱢᱮᱱᱟᱢᱟ, ᱡᱟᱦᱟᱸ ᱞᱮᱠᱟᱱᱟᱜ ᱵᱚᱡᱷᱟ ᱨᱮᱢ ᱛᱮᱱ ᱟᱠᱟᱱ ᱠᱷᱟᱡ, ᱟᱵᱚᱨᱮᱱ ᱵᱟᱵᱟᱧᱪᱟᱣᱤᱡ ᱡᱤᱥᱩ ᱴᱷᱮᱱ ᱵᱚᱱ ᱦᱮᱡ ᱞᱮᱱᱠᱷᱟᱱ, ᱡᱟᱦᱟᱸ ᱛᱤᱱᱟᱹᱜ ᱢᱩᱥᱠᱤᱞᱟᱜ ᱠᱚ ᱦᱮᱱᱟᱜ, ᱚᱱᱟ ᱢᱩᱥᱠᱤᱞᱟᱜ ᱠᱚ ᱩᱱᱤ ᱜᱮ ᱚᱪᱚᱜ ᱫᱟᱲᱮᱭᱟᱵᱚᱱᱟ᱾ ᱟᱨ ᱱᱚᱝᱠᱟ ᱞᱮᱠᱟᱛᱮ ᱟᱵᱚ ᱫᱚᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱫᱚ ᱤᱥᱚᱨᱟᱜ ᱡᱤᱣᱮᱫ ᱠᱟᱛᱷᱟ ᱛᱟᱦᱮᱸ ᱠᱟᱱᱟ᱾ ᱤᱥᱚᱨ ᱟᱵᱚ ᱜᱚᱲᱚ ᱟᱵᱚᱱ ᱢᱟ ᱟᱨ ᱵᱷᱳᱨ ᱟᱵᱚᱱ ᱢᱟ᱾ ᱫᱮᱞᱟ ᱵᱚᱱ ᱠᱚᱭᱟ᱾ ᱫᱩᱞᱟᱹᱲ ᱯᱨᱚᱵᱷᱩ, ᱟᱢ ᱫᱚ ᱥᱟᱹᱨᱤ ᱥᱟᱹᱨᱤ ᱟᱹᱰᱤ ᱦᱟᱦᱟᱲᱟ ᱠᱟᱛᱷᱟ ᱠᱟᱱᱟᱢ, ᱟᱨ ᱚᱱᱟ ᱤᱭᱟᱹᱛᱮ ᱟᱞᱮ ᱢᱟᱱᱣᱟ ᱠᱚᱢ ᱵᱟᱧᱪᱟᱣ ᱠᱮᱫ ᱞᱮᱭᱟᱢ᱾ ᱜᱚᱲᱚ ᱟᱞᱮ ᱢᱮ, ᱡᱮᱢᱚᱱ ᱟᱢᱟᱜ ᱠᱟᱛᱷᱟ ᱞᱮ ᱵᱩᱡᱷᱟᱹᱣ ᱧᱟᱢ ᱫᱟᱲᱮᱭᱟᱜ ᱟᱨ ᱟᱢᱟᱜ ᱥᱟᱱᱟ ᱞᱮᱠᱟᱛᱮ ᱞᱮ ᱛᱟᱲᱟᱢ ᱤᱫᱤ ᱫᱟᱲᱮᱭᱟᱜ᱾ ᱟᱞᱮᱭᱟᱜ ᱡᱚᱛᱚ ᱠᱟᱹᱭ ᱠᱚ ᱤᱠᱟᱹ ᱠᱟᱛᱟᱞᱮᱢ, ᱵᱟᱧᱪᱟᱣ ᱞᱮ ᱢᱮ᱾ ᱟᱢᱟᱜ ᱠᱟᱛᱷᱟ ᱞᱮ ᱵᱩᱡᱷᱟᱹᱣ ᱫᱟᱲᱮᱭᱟᱜ, ᱡᱮᱢᱚᱱ ᱯᱨᱚᱵᱷᱩ, ᱟᱢ ᱫᱚ ᱡᱟᱭᱡᱩᱜᱽ ᱦᱟᱹᱵᱤᱡ ᱢᱮᱱᱟᱢᱟ᱾ ᱱᱚᱣᱟ ᱫᱷᱟᱹᱨᱛᱤ ᱨᱮᱭᱟᱜ ᱥᱤᱨᱡᱟᱹᱣ ᱠᱷᱚᱱ ᱞᱟᱦᱟ ᱠᱷᱚᱱ ᱢᱮᱱᱟᱢᱟ᱾ ᱟᱨ ᱚᱱᱟ ᱤᱭᱟᱹᱛᱮ ᱟᱢ ᱫᱚ ᱱᱚᱣᱟ ᱫᱷᱟᱹᱨᱛᱤ ᱨᱮ ᱦᱩᱭ ᱫᱟᱲᱮᱭᱟᱜᱼᱟ, ᱟᱭᱢᱟ ᱡᱤᱱᱤᱥ ᱦᱩᱭ ᱫᱟᱲᱮᱭᱟᱜᱼᱟ, ᱟᱭᱢᱟ ᱡᱤᱱᱤᱥ ᱠᱚ ᱵᱚᱫᱚᱞ ᱫᱟᱲᱮᱭᱟᱜᱼᱟ, ᱢᱮᱱᱠᱷᱟᱱ ᱯᱨᱚᱵᱷᱩ, ᱟᱢ ᱫᱚ ᱛᱤᱥ ᱨᱮᱜᱮ ᱵᱟᱢ ᱵᱚᱫᱚᱞᱚᱜᱼᱟ᱾ ᱟᱢᱟᱜ ᱠᱟᱛᱷᱟ ᱠᱚᱫᱚ ᱵᱟᱝ ᱵᱚᱫᱚᱞᱚᱜᱼᱟ᱾ ᱟᱨ ᱚᱱᱟ ᱤᱭᱟᱹᱛᱮ ᱟᱢ ᱴᱷᱮᱱ ᱞᱮ ᱥᱩᱨᱩᱜ ᱠᱟᱱᱟ᱾ ᱟᱢᱟᱜ ᱠᱟᱛᱷᱟ ᱨᱮᱞᱮ ᱯᱟᱹᱛᱭᱟᱹᱣ ᱫᱟᱲᱮᱭᱟᱜ, ᱚᱱᱟ ᱨᱮ ᱞᱟᱹᱜᱤᱫ ᱯᱨᱚᱵᱷᱩ ᱟᱢ ᱜᱮ ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱞᱮ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ ᱤᱥᱚᱨ ᱟᱯᱮ ᱡᱚᱛᱚ ᱦᱚᱲ ᱵᱷᱳᱨ ᱟᱯᱮ ᱢᱟ᱾ ᱟᱢᱮᱱ᱾ ᱤᱥᱚᱨᱟᱜ ᱠᱟᱛᱷᱟ, ᱢᱚᱡᱽ ᱥᱚᱥᱟᱲ ᱵᱟᱦᱟ ᱞᱮᱠᱟ᱾ ᱤᱥᱚᱨᱟᱜ ᱠᱟᱛᱷᱟ, ᱢᱚᱡᱽ ᱥᱚᱥᱟᱲ ᱵᱟᱦᱟ ᱞᱮᱠᱟ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱜᱚᱜᱚ ᱵᱟᱵᱟ ᱠᱚ ᱞᱟᱹᱜᱤᱫ᱾ ᱤᱥᱚᱨᱟᱜ ᱠᱟᱛᱷᱟ ᱜᱚᱜᱚ ᱵᱟᱵᱟ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱡᱩᱨᱤ ᱯᱟᱹᱨᱤ ᱠᱚ ᱞᱟᱹᱜᱤᱫ᱾ ᱤᱥᱚᱨᱟᱜ ᱠᱟᱛᱷᱟ ᱡᱩᱨᱤ ᱯᱟᱹᱨᱤ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ, ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ᱾ ᱡᱩᱣᱟᱹᱱ ᱠᱚᱲᱟ ᱠᱩᱲᱤ ᱠᱚ ᱞᱟᱹᱜᱤᱫ ᱤᱥᱚᱨᱟᱜ ᱠᱟᱛᱷᱟ᱾ ᱡᱩᱣᱟᱹᱱ ᱠᱚᱲᱟ ᱠᱩᱲᱤ ᱠᱚ ᱞᱟᱹᱜᱤᱫ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱜᱤᱫᱽᱨᱟᱹ ᱯᱤᱫᱽᱨᱟᱹ ᱠᱚ ᱞᱟᱹᱜᱤᱫ᱾ ᱤᱥᱚᱨᱟᱜ ᱠᱟᱛᱷᱟ ᱜᱤᱫᱽᱨᱟᱹ ᱯᱤᱫᱽᱨᱟᱹ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾